ᱟᱨ ᱢᱟ ᱛᱚᱵᱮ ᱧᱩᱛᱩᱢ ᱠᱚ ᱞᱟᱹᱭ ᱜᱚᱫ ᱠᱟᱛᱟᱢ᱾ ᱤᱧᱟᱹᱜ ᱧᱩᱛᱩᱢ ᱫᱚ ᱠᱟᱱᱟ ᱥᱟᱢᱤᱨ ᱦᱮᱢᱵᱨᱚᱢ᱾ ᱟᱨ ᱛᱟᱦᱮᱸ ᱠᱚᱫᱚ ᱚᱲᱟᱜ ᱠᱚ? ᱛᱟᱦᱮᱸ ᱫᱚ ᱟᱹᱛᱩ ᱧᱩᱛᱩᱢ ᱫᱚ ᱵᱟᱛᱷᱟᱱᱵᱟᱲᱤ᱾ ᱟᱨ ᱵᱟᱛᱷᱟᱱᱵᱟᱲᱤ ᱨᱮᱱ ᱠᱟᱱᱟ ᱱᱩᱭ᱾ ᱟᱨ ᱧᱮᱞ ᱴᱷᱤᱠ ᱠᱟᱭ ᱯᱮ, ᱟᱨ ᱦᱤᱡᱩᱜ ᱠᱷᱟᱡ ᱯᱮ ᱡᱟᱹᱨᱩᱲ ᱛᱮᱜᱮ ᱫᱮᱡᱚᱜ ᱛᱟᱵᱚᱱ ᱯᱮ, ᱟᱹᱰᱤ ᱢᱚᱡᱽ ᱮ ᱰᱨᱟᱭᱤᱵᱷ ᱮᱫ ᱠᱟᱱᱟ᱾ ᱟᱨ ᱱᱚᱣᱟ ᱪᱷᱟᱛᱟᱨ ᱞᱮᱠᱟ ᱢᱤᱫᱴᱮᱡ ᱰᱟᱹᱱᱴᱤ ᱞᱮᱠᱟ ᱯᱮ ᱧᱮᱞ ᱧᱟᱢ ᱮᱫᱟ, ᱱᱚᱣᱟ ᱫᱚ ᱮᱠᱪᱩᱭᱮᱞᱤ ᱞᱟᱦᱟᱨᱮ ᱯᱟᱨᱠ ᱛᱟᱦᱮᱸ ᱠᱟᱱᱟ ᱱᱤᱭᱟᱹ ᱫᱚ᱾ ᱟᱨ ᱱᱚᱛᱮ ᱯᱮ ᱧᱮᱞ ᱫᱟᱲᱮᱭᱟᱜ ᱠᱟᱱᱟ ᱯᱩᱨᱟᱹ ᱢᱚᱴᱚᱨ ᱵᱳᱴ ᱠᱚ ᱪᱟᱞᱟᱜ ᱠᱟᱱᱟ᱾ उधर चले जा रहे हैं हम लोग। ले लीजिए, समुद्र में जा रहे हैं हम लोग। ᱥᱟᱱᱟᱢ ᱠᱚᱜᱮ ᱡᱚᱦᱟᱨ, ᱟᱨ ᱢᱤᱫᱴᱮᱱ ᱱᱤᱭᱩ ᱵᱞᱚᱜ ᱨᱤᱧ welcome ᱯᱮ ᱠᱟᱱᱟ᱾ ᱟᱨ ᱱᱤᱛᱚᱜ ᱤᱧ ᱦᱤᱱᱟᱹᱧᱟ ᱢᱟᱭᱛᱷᱚᱱ ᱰᱮᱢ ᱨᱮ, ᱟᱨ ᱠᱤᱪᱷᱩ ᱱᱚᱰᱮ ᱯᱤᱠᱱᱤᱠ ᱵᱟᱠᱷᱨᱟ ᱛᱮ ᱦᱮᱡ ᱦᱩᱭ ᱠᱟᱱᱟ᱾ ᱟᱨ ᱯᱤᱠᱱᱤᱠ ᱫᱚ ᱱᱟᱦᱟᱜ ᱟᱞᱮ ᱛᱤᱱᱟᱹᱜ ᱴᱤᱭᱩᱥᱚᱱ ᱨᱮ ᱦᱮᱱᱟᱜ ᱞᱮᱭᱟ, ᱥᱟᱱᱟᱢ ᱠᱚᱜᱮ ᱢᱟᱱᱮ ᱢᱤᱞᱟᱹᱣ ᱛᱮᱞᱮ ᱦᱮᱡ ᱠᱟᱱᱟ, ᱛᱤᱱᱟᱹᱜ ᱥᱴᱩᱰᱮᱱᱴ ᱠᱚ ᱦᱮᱱᱟᱜ ᱞᱮᱭᱟ᱾ ᱟᱫᱚ ᱱᱤᱛᱚᱜ ᱱᱚᱰᱮ ᱯᱤᱠᱱᱤᱠ ᱢᱟᱱᱟᱣ ᱵᱟᱠᱷᱨᱟ ᱛᱮᱞᱮ ᱦᱮᱡ ᱠᱟᱱᱟ ᱱᱚᱰᱮ᱾ ᱟᱨ ᱠᱤᱪᱷᱩ ᱱᱚᱛᱮ ᱛᱟᱭᱚᱢ ᱱᱟᱠᱷᱟ ᱨᱮ ᱦᱮᱱᱟᱜ ᱠᱚᱣᱟ ᱱᱩᱠᱩ ᱫᱚ᱾ ᱟᱨ ᱱᱚᱰᱮ ᱱᱤᱛᱚᱜ ᱥᱮᱛᱟᱜ ᱨᱮᱞᱮ ᱩᱰᱩᱠ ᱠᱟᱱᱟ, ᱟᱫᱚ ᱱᱟᱥᱛᱟ ᱠᱚᱫᱚ ᱵᱟᱝ ᱦᱩᱭ ᱠᱟᱱ ᱛᱟᱦᱮᱸ ᱠᱟᱱᱟ᱾ ᱟᱫᱚ ᱚᱱᱟ ᱤᱭᱟᱹᱛᱮ ᱱᱤᱛᱚᱜ ᱱᱟᱥᱛᱟ ᱵᱟᱠᱷᱨᱟ ᱛᱮ ᱱᱚᱰᱮ ᱯᱟᱹᱦᱤᱞ ᱫᱚᱞᱮ ᱫᱩᱲᱩᱵᱚᱜᱼᱟ᱾ ᱟᱨ ᱱᱤᱛᱚᱜ ᱠᱤᱪᱷᱩ ᱠᱷᱚᱱ ᱱᱟᱦᱟᱜ ᱱᱟᱥᱛᱟ ᱵᱟᱲᱟ ᱦᱩᱭᱩᱜᱼᱟ, ᱤᱥᱠᱮ ᱵᱟᱫ ᱯᱷᱤᱨ ᱫᱟᱠᱟ ᱫᱚ ᱱᱟᱦᱟᱜ ᱵᱟᱫᱽ ᱨᱮ ᱵᱮᱱᱟᱜ ᱛᱟᱞᱮᱭᱟ᱾ ᱟᱫᱚ ᱚᱱᱟ ᱤᱭᱟᱹᱛᱮ ᱞᱟᱦᱟ ᱧᱚᱜ ᱨᱮᱜᱮ ᱩᱰᱩᱠ ᱦᱩᱭ ᱠᱟᱱᱟ᱾ ᱟᱫᱚ ᱱᱤᱛᱚᱜ ᱴᱷᱤᱠ ᱜᱮᱭᱟ, ᱱᱟᱥᱛᱟ ᱵᱟᱲᱟ ᱫᱚ ᱱᱟᱦᱟᱜ ᱦᱩᱭᱩᱜᱼᱟ᱾ ᱟᱨ ᱠᱤᱪᱷᱩ ᱟᱯᱮ ᱚᱱᱟ ᱠᱚᱜᱮᱧ ᱩᱫᱩᱜ ᱧᱚᱜ ᱟᱯᱮᱭᱟ᱾ ᱟᱨ ᱱᱚᱣᱟ ᱯᱟᱥᱴᱟ ᱯᱮ ᱧᱮᱞ ᱫᱟᱲᱮᱭᱟᱜ ᱠᱟᱱᱟ, ᱠᱤᱪᱷᱩ ᱱᱚᱛᱮ ᱨᱮᱫᱚ ᱱᱟᱦᱟᱜ ᱵᱟᱥ ᱦᱮᱱᱟᱜ ᱛᱟᱞᱮᱭᱟ, ᱟᱨ ᱱᱚᱛᱮ ᱨᱮ ᱥᱟᱨ ᱛᱟᱹᱠᱤᱱ ᱦᱮᱱᱟᱜ ᱠᱤᱱᱟ᱾ ᱯᱷᱤᱨ ᱱᱚᱛᱮ ᱨᱮ ᱱᱤᱛᱚᱜ ᱡᱚᱢ ᱵᱟᱠᱷᱨᱟ ᱛᱮ ᱯᱟᱛᱲᱟ ᱠᱚ ᱪᱟᱞᱟᱣᱮᱫ ᱠᱟᱱᱟ᱾ ᱟᱫᱚ ᱠᱤᱪᱷᱩ ᱱᱚᱝᱠᱟ ᱞᱮᱠᱟ ᱡᱚᱢ ᱩᱛᱟᱹᱨ ᱦᱩᱭᱩᱜᱼᱟ᱾ ᱟᱨ ᱱᱚᱣᱟ ᱱᱟᱠᱷᱟ ᱫᱚ ᱱᱟᱦᱟᱜ ᱰᱮᱢ ᱠᱟᱱᱟ᱾ ᱟᱨ ᱱᱚᱰᱮ ᱟᱭᱢᱟ ᱜᱮ ᱠᱚ ᱦᱮᱡ ᱠᱟᱱᱟ ᱯᱤᱠᱱᱤᱠ ᱵᱟᱠᱷᱨᱟ ᱛᱮ ᱟᱯᱟᱱ ᱟᱹᱯᱤᱱ᱾ ᱟᱨ ᱱᱚᱣᱟ ᱱᱟᱠᱷᱟ ᱦᱚᱸᱯᱮ ᱧᱮᱞ ᱫᱟᱲᱮᱭᱟᱜ ᱠᱟᱱᱟ, ᱠᱤᱪᱷᱩ ᱱᱚᱝᱠᱟ ᱞᱮᱠᱟ ᱜᱟᱹᱰᱤ ᱠᱚ ᱦᱮᱡ ᱵᱟᱲᱟᱣ ᱠᱟᱱᱟ, ᱢᱟᱱᱮ ᱟᱭᱢᱟ ᱦᱚᱲ ᱠᱚ ᱦᱮᱡ ᱠᱟᱱᱟ᱾ ᱯᱷᱤᱨ ᱱᱚᱛᱮ ᱦᱚᱸ ᱱᱟᱦᱟᱜ ᱦᱮᱱᱟᱜᱼᱟ ᱵᱟᱥ ᱠᱚ᱾ ᱟᱫᱚ ᱱᱤᱛᱚᱜ ᱱᱚᱛᱮ ᱡᱚᱢ ᱩᱛᱟᱹᱨ ᱦᱩᱭᱩᱜᱼᱟ᱾ ᱟᱨ ᱴᱷᱤᱠ ᱜᱮᱭᱟ, ᱡᱚᱢ ᱞᱟᱹᱜᱤᱫ ᱵᱚᱱ, ᱟᱨ ᱤᱥᱠᱮ ᱵᱟᱫ ᱱᱚᱰᱮᱱᱟᱜ ᱢᱤᱢᱤᱫ ᱡᱟᱭᱜᱟ ᱠᱚᱵᱚᱱ ᱧᱮᱞᱟ᱾ ᱟᱨ ᱛᱤᱦᱤᱧ ᱫᱚᱧ ᱦᱩᱫᱤᱥᱮᱫ ᱠᱟᱱᱟ, ᱢᱟᱱᱮ ᱵᱳᱴ ᱨᱟᱭᱤᱰ ᱦᱩᱭᱩᱜᱼᱟ, ᱟᱨ ᱧᱮᱞ ᱦᱩᱭᱩᱜᱼᱟ, ᱞᱟᱹᱣᱠᱟᱹ ᱠᱚᱨᱮ ᱫᱮᱡ ᱦᱩᱭᱩᱜᱼᱟ᱾ ᱟᱹᱰᱤ ᱫᱤᱱ ᱠᱷᱚᱱ ᱱᱟᱦᱟᱜ ᱫᱮᱡ ᱫᱚ ᱵᱟᱝ ᱦᱩᱭ ᱠᱟᱱᱟ, ᱟᱫᱚ ᱚᱱᱟ ᱠᱚᱦᱚᱸ ᱵᱚᱱ ᱧᱮᱞᱟ᱾ ᱟᱨ ᱴᱷᱤᱠ ᱜᱮᱭᱟ, ᱱᱤᱛᱚᱜ ᱡᱚᱢ ᱩᱛᱟᱹᱨ ᱦᱩᱭ ᱞᱮᱱ ᱜᱮ, ᱟᱨ ᱟᱯᱮ ᱵᱷᱤᱰᱤᱭᱳ ᱨᱮ ᱛᱮᱦᱮᱧᱟᱜ ᱡᱚᱲᱟᱣ ᱛᱟᱦᱮᱱ ᱛᱟᱵᱚᱱ ᱯᱮ, ᱟᱹᱰᱤ ᱤᱱᱴᱟᱨᱮᱥᱴᱤᱝ ᱦᱩᱭᱩᱜᱼᱟ᱾ ᱟᱨ ᱛᱮᱦᱮᱧᱟᱜ ᱱᱚᱣᱟ ᱯᱤᱠᱱᱤᱠ ᱵᱞᱚᱜ ᱟᱹᱰᱤ ᱠᱷᱟᱥ ᱛᱟᱦᱮᱱᱟ᱾ ᱟᱫᱚ ᱴᱷᱤᱠ ᱜᱮᱭᱟ, ᱵᱷᱤᱰᱤᱭᱳ ᱨᱮ ᱠᱚᱱᱴᱤᱱᱤᱭᱩ ᱞᱟᱥᱴ ᱫᱷᱟᱹᱵᱤᱡ ᱧᱮᱞ ᱛᱟᱵᱚᱱ ᱯᱮ᱾ ᱟᱨ ᱫᱮᱞᱟ ᱛᱚᱵᱮ ᱛᱮᱦᱮᱧᱟᱜ ᱵᱷᱤᱰᱤᱭᱳ ᱠᱚᱵᱚᱱ ᱮᱛᱚᱦᱚᱵ ᱞᱮᱜᱮ᱾ देवाशीष, कुछ बताएगा तुम? नहीं, नहीं, बोलने के लिए कुछ नहीं है। टिप्पणी दो कुछ। तुम कुछ बताएगी? नहीं बताना, उधर घुमाओ। तुम नागेन? खा लेते हैं पहले, इसके बाद ब्लॉगिंग तो। बहुत ज़्यादा इसको भूख लग गया है। ए, ये लोग मुड़ी चला रहा है। Catering, catering. ए भाई। ᱟᱨ ᱯᱷᱟᱭᱱᱟᱞᱤ ᱛᱚᱵᱮ ᱱᱤᱛᱚᱜ ᱡᱟᱦᱟᱸ ᱱᱟᱥᱛᱟ ᱨᱮᱱᱟᱜ ᱴᱟᱭᱤᱢ ᱛᱟᱦᱮᱸ ᱠᱟᱱᱟ, ᱱᱟᱥᱛᱟ ᱵᱟᱲᱟ ᱫᱚ ᱠᱩᱞᱟᱹᱣ ᱩᱛᱟᱹᱨ ᱦᱩᱭᱱᱟ᱾ ᱟᱨ ᱱᱤᱛᱚᱜ ᱟᱞᱮ ᱞᱮ ᱥᱮᱱᱚᱜ ᱠᱟᱱᱟ ᱵᱳᱴᱤᱝ ᱵᱟᱠᱷᱨᱟ ᱛᱮ᱾ ᱟᱫᱚ ᱱᱤᱛᱚᱜ ᱚᱸᱰᱮ ᱜᱮᱞᱮ ᱥᱮᱱᱚᱜᱼᱟ᱾ ᱟᱨ ᱮᱠᱪᱩᱭᱮᱞᱤ ᱟᱨ ᱱᱤᱛᱚᱜ ᱧᱮᱞ ᱦᱩᱭᱩᱜ ᱠᱟᱱᱟ ᱪᱮᱫ ᱞᱮᱠᱟ ᱢᱟᱱᱮ ᱯᱨᱟᱭᱤᱡᱽ ᱞᱟᱜᱟᱜ ᱠᱟᱱᱟ ᱞᱟᱹᱣᱠᱟᱹ ᱨᱮ᱾ ᱟᱨ ᱞᱟᱹᱣᱠᱟᱹ ᱨᱮ ᱫᱮᱡᱚᱜ ᱨᱮᱱᱟᱜ ᱢᱮᱱ ᱨᱤᱡᱮᱱ ᱠᱟᱱᱟ, ᱢᱟᱱᱮ ᱟᱹᱰᱤ ᱜᱷᱟᱹᱲᱤᱡ ᱮᱢ ᱫᱮᱡ ᱠᱚᱜᱼᱟ ᱟᱨ ᱢᱚᱴᱚᱨ ᱵᱟᱞᱟ ᱨᱮᱢ ᱫᱮᱡᱚᱜ ᱠᱷᱟᱡ ᱢᱟᱱᱮ ᱩᱥᱟᱹᱨᱟ ᱧᱚᱜ ᱛᱮᱜᱮ ᱢᱟᱱᱮᱢ ᱨᱩᱣᱟᱹᱲ ᱦᱤᱡᱩᱜᱼᱟ᱾ ᱟᱫᱚ ᱚᱱᱟ ᱤᱭᱟᱹᱛᱮ ᱞᱟᱹᱣᱠᱟᱹ ᱨᱮ ᱢᱟᱱᱮ ᱱᱤᱛᱚᱜ ᱫᱮᱡᱚᱜ ᱨᱮᱱᱟᱜ ᱯᱞᱮᱱᱤᱝ ᱦᱮᱱᱟᱜᱼᱟ᱾ ᱟᱨ ᱱᱤᱛᱚᱜ ᱚᱱᱛᱮ ᱜᱮ ᱟᱞᱮ ᱞᱮ ᱥᱮᱱᱚᱜᱼᱟ᱾ ᱟᱨ ᱠᱤᱪᱷᱩ ᱴᱤᱠᱤᱴ ᱠᱚ ᱱᱟᱦᱟᱜ ᱱᱤᱛᱚᱜ ᱠᱟᱴᱟᱣ ᱩᱛᱟᱹᱨ ᱦᱩᱭᱩᱜᱼᱟ᱾ ᱟᱨ ᱤᱥᱠᱮ ᱵᱟᱫ ᱱᱤᱛᱚᱜ ᱧᱮᱞ ᱦᱩᱭᱩᱜᱼᱟ᱾ ᱟᱨ ᱱᱤᱛᱚᱜ ᱟᱞᱮ ᱞᱮ ᱥᱮᱱᱚᱜ ᱠᱟᱱᱟ ᱚᱱᱛᱮ ᱜᱮ᱾ ᱟᱨ ᱠᱤᱪᱷᱩ ᱱᱚᱣᱟ ᱯᱟᱥᱴᱟ ᱨᱮᱯᱮ ᱧᱮᱞ ᱫᱟᱲᱮᱭᱟᱜ ᱠᱟᱱᱟ, ᱟᱨ ᱱᱚᱛᱮ ᱨᱮᱫᱚ ᱱᱟᱦᱟᱜ ᱵᱳᱴ ᱦᱮᱱᱟᱜᱼᱟ᱾ ᱟᱨ ᱤᱥᱠᱮ ᱵᱟᱫ ᱚᱸᱰᱮ ᱜᱮ ᱱᱤᱛᱚᱜ ᱥᱮᱱ ᱩᱛᱟᱹᱨ ᱦᱩᱭᱩᱜ ᱠᱟᱱᱟ᱾ ᱟᱨ ᱧᱮᱞ ᱦᱩᱭᱩᱜᱼᱟ, ᱢᱟᱱᱮ ᱴᱤᱠᱤᱴ ᱵᱟᱲᱟ ᱠᱟᱛᱮ ᱱᱤᱛᱚᱜ ᱫᱮᱡ ᱦᱩᱭᱩᱜᱼᱟ᱾ ᱟᱨ ᱴᱷᱤᱠ ᱜᱮᱭᱟ ᱛᱚᱵᱮ, ᱟᱨ ᱱᱤᱛᱚᱜ ᱫᱮᱡ ᱵᱟᱲᱟ ᱞᱮᱱ ᱜᱮ᱾ ᱟᱨ ᱢᱤᱫᱴᱮᱡ ᱚᱱᱠᱟ ᱞᱟᱹᱣᱠᱟᱹ ᱨᱮ ᱢᱟᱱᱮ ᱪᱷᱚᱴᱤ ᱠᱟᱛᱮ ᱥᱤᱴ ᱛᱟᱦᱮᱱ ᱠᱟᱱᱟ᱾ ᱟᱫᱚ ᱧᱮᱞ ᱫᱟᱞᱮ ᱚᱠᱟ ᱞᱮᱠᱟ ᱵᱩᱡᱷᱟᱹᱜ ᱠᱟᱱᱟ᱾ ᱟᱨ ᱱᱚᱣᱟ ᱫᱚ ᱱᱟᱦᱟᱜ ᱯᱨᱚᱛᱷᱚᱢ ᱵᱟᱨ ᱜᱮ ᱱᱤᱛᱚᱜ ᱫᱮᱡ ᱦᱩᱭᱩᱜᱼᱟ᱾ ᱟᱨ ᱞᱟᱦᱟ ᱫᱚᱢ ᱦᱮᱡ ᱦᱩᱭ ᱞᱮᱱᱟ, ᱩᱱ ᱚᱠᱛᱮ ᱨᱮ ᱢᱟᱱᱮ ᱫᱮᱡ ᱫᱚ ᱵᱟᱝ ᱦᱩᱭ ᱠᱟᱱ ᱛᱟᱦᱮᱸ ᱠᱟᱱᱟ᱾ ᱟᱫᱚ ᱚᱱᱟ ᱤᱭᱟᱹᱛᱮ ᱫᱮᱡᱚᱜ ᱨᱮᱱᱟᱜ ᱥᱚᱠ ᱫᱚ ᱦᱮᱱᱟᱜ ᱜᱮᱭᱟ᱾ ᱟᱫᱚ ᱤᱱᱟᱹ ᱠᱚᱜᱮ ᱵᱚᱱ ᱧᱮᱞᱟ, ᱫᱮᱡᱚᱜ ᱟᱵᱚᱱ᱾ ᱟᱨ ᱠᱤᱪᱷᱩ ᱟᱞᱮ ᱨᱮᱱ ᱴᱤᱭᱩᱥᱚᱱ ᱨᱮᱱ ᱛᱤᱱᱟᱹᱜ ᱦᱮᱱᱟᱜ ᱠᱚᱣᱟ, ᱱᱚᱣᱟ ᱱᱟᱠᱷᱟ ᱨᱮ ᱦᱮᱱᱟᱜ ᱠᱚᱣᱟ᱾ ᱟᱨ ᱱᱚᱰᱮ ᱴᱤᱠᱤᱴ ᱠᱚᱠᱚ ᱠᱟᱴᱟᱣ ᱮᱫᱟ᱾ ᱱᱚᱣᱟ ᱱᱟᱠᱷᱟ ᱨᱮ ᱯᱷᱤᱨ ᱯᱮ ᱧᱮᱞ ᱫᱟᱲᱮᱭᱟᱜ ᱠᱟᱱᱟ, ᱱᱚᱛᱮ ᱫᱚ ᱯᱷᱳᱴᱳ ᱵᱟᱠᱷᱨᱟ ᱛᱮ ᱦᱮᱱᱟᱜᱼᱟ᱾ ᱟᱫᱚ ᱟᱭᱢᱟ ᱱᱚᱰᱮ ᱧᱮᱞᱚᱜ ᱵᱟᱠᱷᱨᱟ ᱡᱤᱱᱤᱥ ᱠᱚ ᱦᱮᱱᱟᱜᱼᱟ᱾ ᱟᱫᱚ ᱠᱤᱪᱷᱩ ᱱᱚᱜᱼᱚ ᱱᱚᱝᱠᱟ ᱱᱚᱣᱟ ᱠᱚᱨᱮ ᱟᱢ ᱯᱷᱳᱴᱳᱢ ᱦᱟᱛᱟᱣ ᱫᱟᱲᱮᱭᱟᱜᱼᱟ᱾ ᱯᱷᱤᱨ ᱱᱚᱛᱮ ᱠᱷᱚᱱ ᱱᱟᱦᱟᱜ ᱵᱳᱴ ᱫᱚ ᱞᱟᱲᱟᱜᱼᱟ᱾ ᱟᱫᱚ ᱧᱮᱞ ᱟᱵᱚᱱ ᱱᱤᱭᱟᱹ ᱠᱚᱨᱮ ᱜᱮ ᱟᱨ ᱪᱮᱫ ᱞᱮᱠᱟ ᱵᱩᱡᱷᱟᱹᱜ ᱠᱟᱱᱟ, ᱚᱱᱟ ᱠᱚᱵᱚᱱ ᱧᱮᱞᱟ᱾ ᱟᱨ ᱱᱚᱣᱟ ᱯᱟᱥᱴᱟ ᱯᱮ ᱧᱮᱞ ᱫᱟᱲᱮᱭᱟᱜ ᱠᱟᱱᱟ, ᱠᱤᱪᱷᱩ ᱱᱚᱰᱮ ᱴᱤᱠᱤᱴ ᱠᱟᱴᱟᱣ ᱩᱛᱟᱹᱨ ᱦᱩᱭᱩᱜ ᱠᱟᱱᱟ ᱟᱨ ᱱᱚᱰᱮ ᱨᱮᱴ ᱠᱚ ᱚᱞ ᱠᱟᱫᱟ᱾ ᱟᱨ ᱱᱚᱣᱟ ᱱᱟᱠᱷᱟ ᱨᱮ ᱢᱤᱫᱴᱮᱡ ᱴᱟᱯᱩ ᱴᱟᱭᱤᱯ ᱨᱮᱱᱟᱜ ᱯᱮ ᱧᱮᱞᱮᱫ ᱠᱟᱱᱟ᱾ ᱟᱨ ᱱᱤᱭᱟᱹ ᱠᱷᱚᱱᱮᱢ ᱟᱹᱪᱩᱨ ᱦᱤᱡᱩᱜ ᱠᱷᱟᱱ ᱢᱟᱱᱮ 100 ᱴᱟᱠᱟ ᱯᱟᱨ ᱯᱟᱨᱥᱚᱱ᱾ ᱟᱨ ᱤᱥᱠᱮ ᱵᱟᱫ ᱦᱟᱱᱛᱮ ᱧᱚᱜ ᱨᱮ ᱦᱮᱱᱟᱜᱼᱟ ᱡᱟᱦᱟᱸ ᱦᱟᱱᱟ ᱵᱨᱤᱡᱽ ᱴᱟᱭᱤᱯ ᱨᱮᱱᱟᱜ ᱠᱚ ᱵᱮᱱᱟᱣ ᱮᱫᱟ᱾ ᱚᱱᱛᱮ ᱨᱮ ᱢᱤᱫᱴᱮᱡ ᱴᱟᱯᱩ ᱦᱮᱱᱟᱜᱼᱟ ᱟᱨᱦᱚᱸ, ᱚᱱᱟ ᱵᱟᱝ ᱵᱩᱡᱩᱜ ᱠᱟᱱᱟ, ᱚᱱᱟᱛᱮ ᱛᱷᱚᱲᱟ ᱡᱩᱢ ᱧᱚᱜ ᱮᱫ ᱠᱟᱱ ᱛᱟᱵᱚᱱᱟᱹᱧ᱾ ᱟᱫᱚ ᱚᱱᱟᱴᱟᱜ ᱢᱟᱱᱮ ᱚᱱᱟ ᱵᱟᱱᱟᱨ ᱴᱟᱯᱩ ᱢᱤᱫ ᱫᱚᱢ ᱛᱮ ᱢᱟᱱᱮᱢ ᱨᱩᱣᱟᱹᱲᱚᱜ ᱠᱷᱟᱡ, ᱱᱤᱭᱟᱹᱴᱟᱜ ᱴᱟᱯᱩ ᱟᱨ ᱦᱟᱱᱟ ᱴᱟᱯᱩ, ᱛᱚ ᱚᱱᱟ ᱨᱮᱫᱚ ᱴᱳᱴᱟᱞᱤ ᱢᱤᱫ ᱯᱟᱨᱥᱚᱱ ᱨᱮ ᱢᱟᱱᱮ 200 ᱴᱟᱠᱟ ᱞᱟᱜᱟᱜᱼᱟ᱾ ᱟᱫᱚ ᱚᱱᱮ ᱚᱱᱠᱟ ᱡᱟᱭᱜᱟ ᱦᱤᱥᱟᱹᱵ ᱛᱮ ᱢᱟᱱᱮ ᱯᱚᱭᱥᱟ ᱠᱚ ᱦᱟᱛᱟᱣᱮᱫ ᱠᱟᱱᱟ᱾ ᱟᱫᱚ ᱵᱳᱴ ᱨᱮ ᱢᱟᱱᱮ ᱪᱷᱚ ᱡᱚᱱᱟ ᱠᱟᱛᱮᱢ ᱫᱮᱡᱚᱜᱼᱟ᱾ ᱧᱮᱞ ᱦᱩᱭᱩᱜᱼᱟ᱾ ᱟᱫᱚ ᱢᱤᱫ ᱫᱷᱚᱢ ᱨᱮ ᱴᱨᱟᱭ ᱞᱮ ᱢᱟᱱᱮ ᱵᱟᱱᱟᱨ ᱜᱮ ᱢᱟᱱᱮ ᱵᱟᱱᱟᱨ ᱴᱟᱯᱩ ᱜᱮ ᱧᱮᱞ ᱛᱮ ᱦᱩᱭᱩᱜᱼᱟ᱾ ᱟᱨ ᱯᱟᱨ ᱯᱟᱨᱥᱚᱱ ᱢᱟᱱᱮ 200 ᱴᱟᱠᱟ ᱠᱟᱛᱮ ᱞᱮ ᱡᱚᱢᱟᱭᱟ᱾ ᱟᱫᱚ ᱪᱷᱚ ᱦᱚᱲ ᱞᱮ ᱥᱮᱱᱚᱜᱼᱟ, ᱟᱨ ᱢᱟᱱᱮ ᱢᱤᱫᱴᱮᱱ ᱵᱳᱴ ᱨᱮ ᱴᱳᱴᱟᱞ 1200 ᱴᱟᱠᱟ ᱞᱟᱜᱟᱜᱼᱟ᱾ ᱟᱫᱚ ᱴᱷᱤᱠ ᱜᱮᱭᱟ, ᱟᱨ ᱧᱮᱞ ᱟᱵᱚ ᱤᱱᱟᱹ ᱜᱮ, ᱟᱨ ᱫᱮᱡ ᱞᱮᱱ ᱜᱮᱵᱚᱱ᱾ ᱟᱨ ᱫᱮᱡ ᱵᱟᱲᱟ ᱫᱚ ᱱᱟᱦᱟᱜ ᱵᱟᱝ ᱦᱩᱭ ᱠᱟᱱᱟ ᱢᱤᱫ ᱫᱚᱢ ᱦᱚᱸ᱾ ᱟᱨ ᱞᱟᱦᱟ ᱨᱮᱢᱟ ᱠᱟᱹᱴᱤᱡ ᱨᱮᱢᱟ ᱟᱹᱰᱤ ᱜᱮᱠᱚ ᱵᱚᱛᱚᱨ ᱦᱚᱪᱚᱭᱮᱫ ᱵᱚᱱ ᱛᱟᱦᱮᱸ ᱠᱟᱱᱟ, ᱢᱟᱱᱮ ᱚᱱᱟ ᱡᱟᱦᱟᱡᱽ ᱠᱚᱨᱮ ᱥᱮ ᱞᱟᱹᱣᱠᱟᱹ ᱠᱚᱨᱮᱢ ᱫᱮᱡ ᱞᱮᱱᱠᱷᱟᱱ ᱢᱟᱱᱮ ᱟᱞᱚᱢ ᱵᱟᱠᱷᱮᱲᱟ, ᱢᱟᱱᱮ ᱡᱟᱦᱟᱱᱟᱜ ᱟᱞᱚᱢ ᱦᱩᱫᱤᱥᱟ ᱚᱱᱠᱟᱱᱟᱜ, ᱟᱨ ᱠᱷᱟᱡ ᱵᱚᱞᱮ ᱯᱟᱞᱴᱤᱜᱼᱟ᱾ ᱟᱫᱚ ᱚᱱᱟ ᱦᱤᱥᱟᱹᱵ ᱛᱮ ᱢᱟᱱᱮ ᱫᱮᱡ ᱵᱟᱲᱟ ᱠᱚᱫᱚ ᱵᱟᱝ ᱦᱩᱭ ᱠᱟᱱᱟ᱾ ᱟᱫᱚ ᱱᱤᱛᱚᱜ ᱚᱱᱟ ᱠᱚᱵᱚᱱ ᱧᱮᱞᱟ᱾ ᱟᱨ ᱠᱟᱹᱴᱤᱡ ᱨᱮᱱᱟᱜ ᱟᱭᱢᱟ ᱦᱚᱲᱟᱜ ᱜᱮ ᱥᱚᱠ ᱦᱮᱱᱟᱜᱼᱟ ᱵᱚᱞᱮ ᱫᱟᱜ ᱨᱮ ᱡᱟᱦᱟᱡᱽ ᱨᱮ ᱫᱮᱡᱚᱜ ᱥᱮ ᱞᱟᱹᱣᱠᱟᱹ ᱨᱮ ᱫᱮᱡᱚᱜ᱾ ᱟᱫᱚ ᱚᱱᱟ ᱱᱤᱛᱚᱜ ᱯᱩᱨᱟᱹᱜ ᱠᱟᱱᱟ ᱦᱟᱸᱜ, ᱟᱨ ᱱᱤᱛᱚᱜ ᱫᱮᱡ ᱩᱛᱟᱹᱨ ᱦᱩᱭᱩᱜᱼᱟ᱾ ᱟᱨ ᱧᱮᱞ ᱟᱵᱚᱱ ᱚᱱᱟ ᱴᱟᱯᱩ ᱱᱟᱦᱟᱜ ᱡᱟᱦᱟᱸᱴᱟᱜ ᱧᱮᱞᱚᱜ ᱠᱟᱱᱟ, ᱚᱱᱟ ᱨᱮᱵᱚᱱ ᱧᱮᱞᱟ ᱪᱮᱫ ᱠᱚ ᱛᱟᱦᱮᱱ ᱠᱟᱱᱟ ᱚᱸᱰᱮ, ᱟᱨ ᱪᱮᱫ ᱞᱮᱠᱟ ᱮᱠᱥᱯᱤᱨᱤᱭᱮᱱᱥ ᱛᱟᱦᱮᱱ ᱠᱟᱱᱟ᱾ ᱟᱯᱮ ᱵᱷᱤᱰᱤᱭᱳ ᱨᱮ ᱡᱚᱲᱟᱣ ᱛᱟᱦᱮᱱ ᱛᱟᱵᱚᱱ ᱯᱮ, ᱧᱮᱞ ᱛᱟᱵᱚᱱ ᱯᱮ᱾ ᱟᱨ ᱱᱤᱛᱚᱜ ᱠᱟᱴᱟᱣ ᱩᱛᱟᱹᱨ ᱦᱩᱭ ᱞᱮᱱ ᱜᱮ, ᱟᱨ ᱫᱮᱞᱟ ᱥᱮᱱ ᱞᱮᱱ ᱜᱮᱵᱚᱱ᱾ ᱟᱨ ᱚᱱᱮ ᱚᱱᱠᱟᱧ ᱞᱟᱹᱭᱮᱫ ᱛᱮ, ᱯᱟᱨ ᱯᱟᱨᱥᱚᱱ 100, ᱟᱨ 100, 200 ᱚᱱᱠᱟ ᱢᱮᱱ ᱦᱩᱭ ᱠᱟᱱᱟ, 100 ᱴᱟᱠᱟ ᱠᱷᱚᱱ ᱥᱩᱨᱩᱜ ᱠᱟᱱᱟ᱾ ᱟᱫᱚ ᱧᱮᱞ ᱟᱵᱚᱱ ᱟᱨ ᱡᱟᱭᱜᱟ ᱦᱤᱥᱟᱹᱵ ᱛᱮ ᱛᱤᱱᱟᱹᱜ ᱡᱷᱟᱹᱞᱮᱢ ᱟᱹᱪᱩᱨᱚᱜᱼᱟ, ᱚᱱᱟ ᱦᱤᱥᱟᱹᱵ ᱛᱮ ᱯᱚᱭᱥᱟ ᱠᱚ ᱦᱟᱛᱟᱣᱮᱫ ᱠᱟᱱᱟ᱾ ᱟᱨ ᱫᱮᱞᱟ ᱵᱚᱱ ᱫᱮᱡ ᱩᱛᱟᱹᱨ ᱞᱮᱱ᱾ ᱛᱚ ᱱᱤᱛᱚᱜ ᱟᱞᱮ ᱞᱮ ᱦᱮᱡ ᱪᱩᱠᱟᱹᱣ ᱮᱱᱟ ᱟᱱᱚᱱᱫᱚ ᱫᱤᱯ, ᱡᱟᱦᱟᱸ ᱫᱚ ᱢᱟᱱᱮ ᱢᱤᱫᱴᱮᱡ ᱯᱨᱚᱛᱷᱚᱢ ᱴᱟᱯᱩ ᱞᱮ ᱧᱟᱢ ᱠᱮᱫᱟ, ᱡᱟᱦᱟᱸ ᱴᱷᱮᱡ ᱠᱷᱚᱱ ᱞᱟᱲᱟᱣ ᱠᱟᱛᱮ ᱞᱮ ᱦᱮᱡ ᱮᱱᱟ᱾ ᱟᱫᱚ ᱚᱱᱟ ᱠᱤᱪᱷᱩ ᱟᱯᱮᱧ ᱩᱫᱩᱜ ᱧᱚᱜ ᱯᱮᱭᱟ, ᱟᱨ ᱪᱮᱫ ᱠᱚ ᱚᱱᱟ ᱴᱟᱯᱩ ᱨᱮ ᱛᱟᱦᱮᱱ ᱠᱟᱱᱟ ᱱᱟᱦᱟᱜ, ᱚᱱᱟ ᱠᱚ ᱟᱯᱮᱧ ᱩᱫᱩᱜ ᱯᱮᱭᱟ᱾ ᱟᱨ ᱯᱟᱹᱦᱤᱞ ᱟᱞᱮ ᱞᱮ ᱚᱠᱟ ᱥᱮᱫ ᱠᱷᱚᱱ ᱱᱟᱦᱟᱜ ᱞᱮ ᱦᱮᱡ ᱮᱱᱟ, ᱚᱱᱟᱧ ᱞᱟᱹᱭ ᱯᱮ ᱜᱮ᱾ ᱟᱨ ᱱᱚᱣᱟ ᱱᱟᱠᱷᱟ ᱯᱮ ᱧᱮᱞ ᱫᱟᱲᱮᱭᱟᱜ ᱠᱟᱱᱟ, ᱚᱱᱟ ᱯᱟᱥᱴᱟ ᱠᱷᱚᱱ ᱟᱞᱮ ᱞᱮ ᱦᱮᱡ ᱮᱱᱟ, ᱟᱨ ᱠᱤᱪᱷᱩ ᱱᱚᱣᱟ ᱱᱟᱠᱷᱟ ᱨᱮ ᱚᱱᱟ ᱴᱟᱯᱩ ᱫᱚ ᱦᱮᱱᱟᱜᱼᱟ, ᱡᱟᱦᱟᱸ ᱟᱱᱚᱱᱫᱚ ᱫᱤᱯ ᱠᱟᱱᱟ᱾ ᱟᱨ ᱱᱚᱣᱟ ᱠᱚᱨᱮ ᱯᱩᱨᱟᱹ ᱞᱟᱹᱣᱠᱟᱹ ᱠᱚ ᱞᱟᱜᱟᱣ ᱦᱮᱱᱟᱜᱼᱟ᱾ ᱟᱫᱚ ᱱᱤᱭᱟᱹ ᱠᱚᱜᱮ ᱠᱤᱪᱷᱩ ᱱᱚᱰᱮ ᱧᱮᱞ ᱩᱛᱟᱹᱨ ᱦᱩᱭᱩᱜ ᱠᱟᱱᱟ, ᱟᱨ ᱯᱷᱤᱨ ᱧᱮᱞ ᱵᱟᱲᱟ ᱞᱟᱹᱜᱤᱫ ᱵᱚᱱ᱾ ᱟᱨ ᱞᱟᱹᱣᱠᱟᱹ ᱨᱮ ᱢᱟᱱᱮ ᱫᱮᱡ ᱠᱟᱛᱮ ᱟᱹᱰᱤ ᱨᱟᱹᱥᱠᱟᱹ ᱜᱮ ᱵᱩᱡᱷᱟᱹᱣ ᱮᱱᱟ᱾ ᱟᱨ ᱯᱷᱤᱨ ᱱᱚᱰᱮ ᱠᱷᱚᱱ ᱱᱤᱛᱚᱜ ᱧᱮᱞ ᱦᱩᱭᱩᱜᱼᱟ, ᱡᱟᱦᱟᱸ ᱟᱱᱚᱱᱫᱚ ᱫᱤᱯ ᱠᱟᱱᱟ, ᱚᱱᱟ ᱵᱚᱱ ᱧᱮᱞᱟ ᱪᱮᱫ ᱠᱚ ᱛᱟᱦᱮᱱ ᱠᱟᱱᱟ᱾ ᱟᱨ ᱱᱚᱜᱼᱚ ᱱᱚᱝᱠᱟ ᱱᱤᱛᱚᱜ ᱢᱟᱱᱮ ᱦᱮᱡ ᱦᱩᱭᱱᱟ, ᱱᱚᱰᱮ ᱥᱮᱴᱮᱨ ᱮᱱᱟᱞᱮ᱾ ᱟᱨ ᱫᱮᱞᱟ ᱵᱚᱱ ᱧᱮᱞ ᱞᱟᱹᱜᱤᱫ, ᱫᱟᱬᱟ ᱵᱟᱲᱟ ᱞᱟᱹᱜᱤᱫ ᱵᱚᱱ ᱪᱮᱫ ᱠᱚ ᱛᱟᱦᱮᱱ ᱠᱟᱱᱟ᱾ ᱡᱟᱦᱟᱸ ᱴᱟᱯᱩ ᱞᱮ ᱵᱚᱞᱚ ᱟᱠᱟᱱ ᱛᱟᱦᱮᱸ ᱠᱟᱱᱟ, ᱟᱱᱚᱱᱫᱚ ᱴᱟᱯᱩ, ᱚᱱᱟ ᱨᱮᱫᱚ ᱢᱟᱱᱮ ᱵᱮᱥᱤ ᱠᱤᱪᱷᱩ ᱵᱟᱹᱱᱩᱜᱼᱟ, ᱢᱤᱫ ᱵᱟᱨ ᱫᱚᱠᱟᱱ ᱠᱚ ᱦᱮᱱᱟᱜᱼᱟ᱾ ᱟᱨ ᱤᱥᱠᱮ ᱵᱟᱫ ᱚᱱᱟ ᱠᱚ ᱱᱤᱛᱚᱜ ᱧᱮᱞ ᱩᱛᱟᱹᱨ ᱦᱩᱭᱱᱟ᱾ ᱟᱨ ᱯᱷᱤᱨ ᱪᱮᱫ ᱠᱚ ᱛᱟᱦᱮᱸ ᱠᱟᱱᱟ, ᱚᱱᱟ ᱠᱚ ᱟᱯᱮᱧ ᱩᱫᱩᱜ ᱯᱮᱭᱟ᱾ ᱟᱨ ᱱᱤᱛᱚᱜ ᱱᱚᱣᱟ ᱯᱟᱥᱴᱟ ᱯᱮ ᱧᱮᱞ ᱫᱟᱲᱮᱭᱟᱜ ᱠᱟᱱᱟ, ᱠᱤᱪᱷᱩ ᱱᱚᱝᱠᱟᱱᱟᱜ ᱫᱩᱲᱩᱵᱟᱜ ᱢᱤᱫ ᱵᱟᱨ ᱡᱟᱭᱜᱟ ᱨᱮ ᱦᱮᱱᱟᱜᱼᱟ᱾ ᱯᱷᱤᱨ ᱱᱚᱣᱟ ᱱᱟᱠᱷᱟ ᱯᱮ ᱧᱮᱞ ᱫᱟᱲᱮᱭᱟᱜ ᱠᱟᱱᱟ, ᱱᱚᱝᱠᱟᱱᱟᱜ ᱢᱟᱱᱮ ᱫᱩᱲᱩᱵᱟᱜ ᱢᱤᱫ ᱵᱟᱨ ᱡᱟᱭᱜᱟ ᱨᱮᱠᱚ ᱵᱮᱱᱟᱣ ᱠᱟᱫᱟ᱾ ᱟᱨ ᱵᱮᱥᱤ ᱠᱤᱪᱷᱩ ᱫᱚ ᱵᱟᱹᱱᱩᱜᱼᱟ ᱱᱚᱰᱮ ᱫᱚ ᱧᱮᱞ ᱵᱟᱠᱷᱨᱟ ᱫᱚ᱾ ᱮᱭᱥᱮ ᱜᱮ ᱵᱚᱞᱮᱢ ᱦᱤᱡᱩᱜ ᱠᱷᱟᱱ ᱢᱟᱱᱮ ᱠᱷᱟᱹᱞᱤ ᱵᱳᱴ ᱨᱮᱱᱟᱜ ᱨᱟᱭᱤᱰ ᱠᱟᱛᱮᱫ ᱜᱮ ᱦᱤᱡᱩᱜ ᱦᱩᱭᱩᱜᱼᱟ, ᱢᱟᱱᱮ ᱤᱱᱟᱹᱜᱮ ᱯᱷᱟᱭᱫᱟ ᱫᱚ ᱦᱮᱱᱟᱜᱼᱟ᱾ ᱟᱨ ᱠᱷᱟᱱ ᱢᱟᱱᱮ ᱱᱤᱭᱟᱹ ᱴᱟᱯᱩ ᱨᱮᱫᱚ ᱢᱟᱱᱮ ᱟᱨ ᱯᱟᱨ ᱢᱟᱱᱮ ᱛᱟᱲᱟᱢ ᱛᱮ ᱟᱵᱟᱢ ᱠᱤᱪᱷᱩ ᱪᱮᱫ ᱞᱮᱠᱟ ᱦᱚᱸ ᱚᱱᱠᱟᱱᱟᱜ ᱵᱟᱹᱱᱩᱜᱼᱟ᱾ ᱟᱫᱚ ᱱᱚᱜᱼᱚ ᱱᱚᱝᱠᱟ ᱱᱚᱣᱟ ᱴᱟᱯᱩ ᱨᱮᱱᱟᱜ ᱠᱤᱪᱷᱩ ᱦᱤᱥᱥᱟ ᱟᱯᱮᱧ ᱩᱫᱩᱜ ᱧᱚᱜ ᱟᱯᱮ ᱠᱟᱱᱟ᱾ ᱟᱨ ᱫᱚᱠᱟᱱ ᱫᱚ ᱱᱟᱦᱟᱜ ᱡᱟᱦᱟᱸ ᱴᱷᱮᱱ ᱠᱷᱚᱱ ᱢᱟᱱᱮ ᱱᱚᱣᱟ ᱴᱟᱯᱩᱢ ᱮᱱᱴᱟᱨᱟ, ᱚᱸᱰᱮ ᱠᱷᱚᱱ ᱜᱮ ᱱᱟᱦᱟᱜ ᱚᱱᱟ ᱴᱟᱯᱩ ᱫᱚ ᱥᱩᱨᱩᱜ ᱠᱟᱱᱟ᱾ ᱟᱨ ᱴᱟᱯᱩ ᱫᱚ ᱵᱟᱝ ᱱᱟᱦᱟᱜ, ᱫᱚᱠᱟᱱ ᱠᱚᱫᱚ ᱥᱩᱨᱩᱜ ᱠᱟᱱᱟ, ᱢᱤᱫ ᱵᱟᱨ ᱫᱚᱠᱟᱱ ᱦᱮᱱᱟᱜᱼᱟ, ᱠᱤᱪᱷᱩ ᱪᱟᱴ ᱫᱚᱠᱟᱱ ᱡᱚᱢ ᱵᱟᱠᱷᱨᱟ ᱦᱮᱱᱟᱜᱼᱟ, ᱟᱨ ᱤᱱᱟᱹ ᱠᱚᱜᱮ ᱦᱮᱱᱟᱜᱼᱟ᱾ ᱟᱫᱚ ᱚᱱᱟ ᱠᱚ ᱧᱮᱞ ᱩᱛᱟᱹᱨ ᱦᱩᱭᱱᱟ ᱮᱦᱚᱵ ᱨᱮ᱾ ᱟᱨ ᱠᱤᱪᱷᱩ ᱱᱚᱛᱮ ᱦᱮᱱᱟᱜ ᱠᱚᱣᱟ, ᱟᱞᱮ ᱛᱤᱱᱟᱹᱜ ᱞᱮ ᱦᱮᱡ ᱠᱟᱱᱟ, ᱱᱩᱠᱩ ᱦᱚᱸ ᱠᱤᱪᱷᱩᱧ ᱩᱫᱩᱜ ᱧᱚᱜ ᱟᱯᱮ ᱠᱟᱱᱟ᱾ ᱛᱚ ᱯᱨᱤᱛᱚᱢ, ᱠᱮᱢᱚᱱ ᱟᱪᱷᱤᱥ ᱵᱚᱞ? तो हम यहाँ पे आए हैं माइथन डैम पिकनिक करने के लिए सर लोग के साथ। हाँ। तो बहुत खुशी है कि सब दोस्त लोग आया है। एंजॉय कीजिए, एंजॉय। तो यहाँ आके कैसे फील हो रहा है प्रीतम बाबू, कुछ बोलिए। यहाँ पे यही बोलेंगे कि उम्मीद रखना गलत बात है, उम्मीद ही धोखा है। उम्मीद रखना नहीं चाहिए किसी के साथ। और इधर हम लोग का आकाश है। चलो कुछ बोलो तुम भी। हम भी कुछ क्या बोलेंगे, बोलिए। हम आए हैं माइथन डैम पैसा खर्च करके। हाँ, और कैसे लगा यहाँ पे बोट का सफर करके? बहुत अच्छा लगा। तो हम लोग अभी राइड करके आए। दोस्तों, बस दुनिया में एक ही चीज करना दोस्तों, उम्मीद कभी नहीं टूटना चाहिए। बस हम लोग को बहुत बोल देते हैं। हाँ, तो हम लोग को अभी राइड करके बहुत ही मज़ा आया। तो अभी कुछ हम लोग देखे टापू में, ऐसा कुछ खास नहीं है। और रायडे चाचा के पास भी जाना चाहते हैं। बस एक दो दुकान है टापू में, ᱟᱨ ᱤᱱᱟᱹ ᱠᱚᱜᱮ ᱱᱤᱛᱚᱜ ᱧᱮᱞ ᱩᱛᱟᱹᱨ ᱦᱩᱭᱱᱟ᱾ ᱛᱚ ᱟᱨᱦᱚᱸ ᱮᱴᱟᱜ ᱱᱟᱠᱷᱟ ᱵᱚᱱ ᱥᱮᱱᱚᱜᱼᱟ, ᱚᱱᱛᱮ ᱦᱚᱸᱵᱚᱱ ᱧᱮᱞᱟ᱾ ᱛᱚ ᱴᱷᱤᱠ ᱜᱮᱭᱟ, ᱤᱱᱟᱹ ᱠᱚᱜᱮ ᱧᱮᱞ ᱩᱛᱟᱹᱨ ᱦᱩᱭᱱᱟ᱾ ᱟᱨ ᱵᱷᱤᱰᱤᱭᱳ ᱱᱤᱛ ᱫᱷᱟᱹᱵᱤᱡ ᱦᱚᱸ ᱵᱷᱤᱰᱤᱭᱳ ᱨᱮ ᱵᱮᱱᱟᱣ ᱦᱮᱱᱟᱜ ᱯᱮ ᱠᱷᱟᱱ, ᱪᱮᱱᱮᱞ ᱠᱚ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱚᱱᱟ ᱠᱚ ᱟᱞᱚ ᱯᱮ ᱦᱤᱲᱤᱧ ᱛᱟᱵᱚᱱᱟ᱾ ᱟᱫᱚ ᱱᱚᱰᱮ ᱠᱷᱚᱱ ᱟᱨᱦᱚᱸ ᱡᱟᱦᱟᱸᱴᱟᱜ ᱥᱚᱵᱩᱡ ᱫᱤᱯ ᱦᱮᱱᱟᱜᱼᱟ, ᱚᱱᱟᱴᱟᱜ ᱫᱤᱯ ᱦᱚᱸ ᱱᱤᱛᱚᱜ ᱥᱮᱱ ᱩᱛᱟᱹᱨ ᱦᱩᱭᱩᱜᱼᱟ᱾ ᱟᱫᱚ ᱴᱷᱤᱠ ᱜᱮᱭᱟ, ᱚᱱᱛᱮ ᱦᱚᱸᱵᱚᱱ ᱥᱮᱱᱚᱜᱼᱟ᱾ ᱟᱨ ᱟᱯᱮ ᱡᱚᱲᱟᱣ ᱛᱟᱦᱮᱱ ᱛᱟᱵᱚᱱ ᱯᱮ᱾ ᱟᱨ ᱚᱱᱟ ᱡᱟᱦᱟᱸ ᱥᱚᱵᱩᱡ ᱫᱤᱯ ᱛᱟᱦᱮᱸ ᱠᱟᱱᱟ, ᱚᱱᱟ ᱪᱮᱫ ᱞᱮᱠᱟ ᱦᱮᱱᱟᱜᱼᱟ, ᱚᱱᱟ ᱠᱚᱵᱚᱱ ᱧᱮᱞᱟ ᱵᱷᱤᱰᱤᱭᱳ ᱨᱮ᱾ ᱟᱨ ᱱᱚᱣᱟ ᱱᱟᱠᱷᱟ ᱯᱮ ᱧᱮᱞ ᱫᱟᱲᱮᱭᱟᱜ ᱠᱟᱱᱟ, ᱟᱨ ᱱᱚᱛᱮ ᱨᱮ ᱱᱟᱦᱟᱜ ᱯᱷᱮᱰ ᱦᱩᱭᱱᱟ ᱱᱚᱣᱟ ᱟᱱᱚᱱᱫᱟ ᱫᱷᱟᱢ ᱨᱮᱱᱟᱜ ᱮᱦᱚᱵ ᱱᱟᱠᱷᱟ, ᱟᱱᱚᱱᱫᱟ ᱫᱤᱯ ᱨᱮᱱᱟᱜ ᱮᱦᱚᱵ ᱱᱟᱠᱷᱟ ᱠᱟᱱᱟ ᱱᱤᱭᱟᱹ ᱫᱚ᱾ ᱟᱨ ᱠᱤᱪᱷᱩ ᱱᱚᱝᱠᱟ ᱫᱚᱠᱟᱱ ᱦᱮᱱᱟᱜᱼᱟ ᱱᱚᱰᱮ, ᱟᱨ ᱦᱟᱱᱟ ᱯᱮᱭᱟ ᱯᱩᱱᱭᱟ ᱫᱚᱠᱟᱱ ᱦᱮᱱᱟᱜᱼᱟ, ᱠᱤᱪᱷᱩ ᱱᱚᱣᱟ ᱱᱟᱠᱷᱟ ᱫᱚ ᱱᱚᱝᱠᱟ ᱦᱮᱱᱟᱜᱼᱟ᱾ ᱟᱨ ᱱᱚᱜᱼᱚ ᱱᱚᱝᱠᱟ, ᱟᱨ ᱱᱚᱰᱮ ᱠᱤᱪᱷᱩ ᱟᱢᱨᱩᱫ ᱚᱨᱰᱟᱨ ᱦᱩᱭ ᱠᱟᱱᱟ, ᱟᱫᱚ ᱱᱤᱭᱟᱹ ᱠᱚ ᱡᱚᱢ ᱩᱛᱟᱹᱨ ᱦᱩᱭᱩᱜᱼᱟ ᱱᱤᱛᱚᱜ᱾ ᱟᱨ ᱱᱚᱝᱠᱟ ᱞᱮᱠᱟ ᱫᱚᱠᱟᱱ ᱫᱚ ᱵᱟᱹᱱᱩᱜᱼᱟ, ᱠᱷᱟᱹᱞᱤ ᱡᱮᱭᱥᱮ ᱱᱚᱛᱮ ᱠᱷᱚᱱ ᱡᱮᱭᱥᱮᱢ ᱵᱚᱞᱚᱜᱼᱟ, ᱤᱥᱠᱮ ᱵᱟᱫ ᱚᱸᱰᱮ ᱠᱷᱚᱱ ᱵᱚᱞᱚ ᱛᱚᱨᱟ ᱜᱮ ᱱᱤᱝᱠᱟ ᱫᱚᱠᱟᱱ ᱫᱚ ᱦᱮᱱᱟᱜᱼᱟ᱾ ᱟᱫᱚ ᱱᱤᱭᱟᱹ ᱠᱚᱜᱮ ᱱᱤᱛᱚᱜ ᱧᱮᱞ ᱩᱛᱟᱹᱨ ᱦᱩᱭᱱᱟ᱾ अभी नागेन करने जा रहा है बोटिंग की सवारी। अरे, तो उसको थोड़ा उठाओ। नागेन। हाँ, उधर घुमा दिया तुम, घुमा दिया तुम। ᱦᱳᱭ, ᱚᱱᱠᱟ ᱠᱤᱱ ᱛᱟᱦᱮᱱᱟ᱾ ᱟᱪᱪᱷᱟ᱾ सुनिए, सुनिए ना, ले लीजिए, ले लीजिए। ए, उधर चले जा रहे हैं हम लोग। ले लीजिए, ले लीजिए, समुद्र में जा रहे हैं हम लोग। मेरा हार्ड है रे। हम जी। नहीं होगा, नहीं होगा, उधर नहीं होगा। इधर, इधर वाला ले जाएंगे। अरे छोड़ दो, छोड़ दो, छोड़ दो। ᱪᱟᱬ ᱜᱮᱭᱟ᱾ ᱵᱟᱝ ᱵᱩᱡᱩᱜᱼᱟ ᱱᱚᱣᱟ᱾ हाँ, तुम नवीन, तुम सुनो। नहीं होगा सर। नहीं होगा। कुछ नहीं होगा। कुछ नहीं होगा। ना, जल्दी करो ना, अपना चिंता। वो चांद है सर। ऐसी जगह में तो पैर मार रहा है। ᱵᱚᱞᱚ᱾ ᱟᱨ ᱯᱷᱟᱭᱱᱟᱞ ᱛᱚᱵᱮ ᱡᱟᱦᱟᱸ ᱟᱱᱚᱱᱫ ᱫᱤᱯ ᱛᱟᱦᱮᱸ ᱠᱟᱱᱟ, ᱚᱱᱟᱴᱟᱜ ᱫᱚ ᱱᱤᱛᱚᱜ ᱧᱮᱞ ᱩᱛᱟᱹᱨ ᱦᱩᱭᱱᱟ᱾ ᱟᱨ ᱤᱥᱠᱮ ᱵᱟᱫ ᱚᱸᱰᱮ ᱠᱷᱚᱱ ᱟᱨᱦᱚᱸ ᱞᱮ ᱞᱟᱲᱟᱣᱱᱟ᱾ ᱟᱨ ᱥᱚᱵᱩᱡ ᱫᱤᱯ ᱱᱟᱠᱷᱟ ᱱᱤᱛᱚᱜ ᱞᱮ ᱥᱮᱱᱚᱜ ᱠᱟᱱᱟ᱾ ᱟᱨ ᱠᱤᱪᱷᱩ ᱚᱱᱟ ᱠᱚ ᱟᱯᱮ ᱩᱫᱩᱜ ᱯᱮᱭᱟᱹᱧ ᱵᱷᱤᱰᱤᱭᱳ ᱨᱮ᱾ ᱟᱨ ᱱᱚᱣᱟ ᱱᱟᱠᱷᱟ ᱯᱮ ᱧᱮᱞ ᱫᱟᱲᱮᱭᱟᱜ ᱠᱟᱱᱟ, ᱦᱟᱱᱟᱴᱟᱜ ᱠᱟᱱᱟ ᱥᱚᱵᱩᱡ ᱫᱤᱯ, ᱟᱨᱦᱚᱸ ᱱᱚᱣᱟ ᱱᱟᱠᱷᱟ ᱨᱮ ᱢᱤᱫᱴᱮᱡ ᱴᱟᱯᱩ ᱦᱮᱱᱟᱜᱼᱟ᱾ ᱪᱮᱫ? ᱴᱟᱭᱴᱮᱱᱤᱠ᱾ ᱚ, ᱱᱚᱣᱟᱴᱟᱜ ᱫᱚ ᱱᱟᱦᱟᱜ ᱴᱟᱭᱴᱮᱱᱤᱠ ᱴᱟᱯᱩ ᱠᱟᱱᱟ᱾ ᱟᱫᱚ ᱱᱤᱭᱟᱹ ᱜᱮ ᱱᱤᱛᱚᱜ ᱥᱮᱱ ᱩᱛᱟᱹᱨ ᱦᱩᱭᱩᱜ ᱠᱟᱱᱟ᱾ ᱟᱨ ᱱᱚᱣᱟ ᱵᱟᱠᱷᱨᱟ ᱛᱮ ᱟᱨᱦᱚᱸ ᱮᱠᱥᱴᱨᱟ ᱪᱟᱨᱡᱽ ᱱᱟᱦᱟᱜ ᱞᱟᱜᱟᱜ ᱠᱟᱱᱟ᱾ ᱮᱠᱪᱩᱭᱮᱞᱤ ᱚᱱᱟ ᱫᱚ ᱱᱟᱦᱟᱜ 50 ᱴᱟᱠᱟ ᱠᱟᱱᱟ᱾ ᱟᱫᱚ ᱟᱞᱮᱭᱟᱜ ᱱᱩᱭ ᱫᱟᱫᱟ ᱦᱚᱲ ᱦᱮᱱᱟᱭᱟ, ᱱᱩᱭ ᱦᱟᱛᱟᱣ ᱛᱟᱞᱮᱭᱟ 20 ᱴᱟᱠᱟ ᱛᱮ ᱦᱟᱸᱜ᱾ ᱥᱴᱩᱰᱮᱱᱴ ᱵᱟᱠᱷᱨᱟ ᱱᱤᱝᱠᱟ ᱟᱞᱮ 20 ᱴᱟᱠᱟ ᱦᱟᱛᱟᱣ ᱛᱟᱞᱮᱭᱟ᱾ ᱟᱨ ᱱᱚᱣᱟ ᱮᱠᱪᱩᱭᱮᱞᱤ ᱰᱤᱥᱴᱮᱱᱥ ᱟᱹᱰᱤ ᱡᱤᱞᱤᱧ ᱜᱮ ᱦᱮᱱᱟᱜᱼᱟ, ᱟᱨ ᱠᱷᱟᱴᱟᱞᱤ ᱫᱚ ᱱᱟᱦᱟᱜ ᱚᱱᱟ ᱦᱤᱥᱟᱹᱵ ᱛᱮ ᱯᱩᱨᱟᱹ ᱜᱮ ᱦᱮᱱᱟᱜᱼᱟ᱾ ᱟᱫᱚ ᱱᱚᱜᱼᱚ ᱱᱚᱝᱠᱟ ᱱᱤᱛᱚᱜ ᱧᱮᱞ ᱩᱛᱟᱹᱨ ᱦᱩᱭᱩᱜ ᱠᱟᱱᱟ ᱱᱚᱣᱟ ᱴᱟᱭᱴᱮᱱᱤᱠ ᱴᱟᱯᱩ ᱪᱮᱫ ᱞᱮᱠᱟ ᱛᱟᱦᱮᱱ ᱠᱟᱱᱟ, ᱟᱨ ᱤᱥᱠᱮ ᱵᱟᱫ ᱥᱚᱵᱩᱡ ᱫᱤᱯ ᱪᱮᱫ ᱞᱮᱠᱟ ᱦᱮᱱᱟᱜᱼᱟ, ᱚᱱᱟ ᱠᱚᱦᱚᱸ ᱧᱮᱞ ᱩᱛᱟᱹᱨ ᱦᱩᱭᱩᱜᱼᱟ᱾ ᱟᱨ ᱟᱯᱮ ᱵᱷᱤᱰᱤᱭᱳ ᱨᱮ ᱡᱚᱲᱟᱣ ᱛᱟᱦᱮᱱ ᱛᱟᱵᱚᱱ ᱯᱮ᱾ ᱟᱨ ᱠᱤᱪᱷᱩ ᱱᱩᱭ ᱫᱟᱫᱟ ᱦᱚᱲ ᱟᱯᱮ ᱧᱩᱛᱩᱢ ᱦᱚᱸᱧ ᱠᱩᱞᱤ ᱧᱚᱜ ᱞᱟᱭ ᱛᱟᱵᱚᱱ ᱜᱮ, ᱟᱨ ᱠᱤᱪᱷᱩ ᱞᱟᱹᱭ ᱜᱚᱫ ᱯᱮᱭᱟ᱾ ᱟᱨ ᱱᱚᱸᱰᱮ ᱫᱚ ᱱᱩᱭ ᱵᱚᱨᱟᱵᱚᱨ ᱱᱚᱸᱰᱮᱱᱤᱡ ᱠᱟᱱ ᱜᱮᱭᱟ, ᱟᱫᱚ ᱱᱚᱣᱟ ᱠᱚ ᱠᱤᱪᱷᱩ ᱱᱚᱸᱰᱮᱱᱟᱜ ᱵᱮᱥᱤ ᱜᱮ ᱡᱟᱱᱠᱟᱨᱤ ᱦᱮᱱᱟᱜᱼᱟ᱾ ᱟᱨ ᱫᱮᱞᱟ ᱵᱚᱱ ᱠᱩᱞᱤ ᱧᱚᱜ ᱞᱟᱭ ᱜᱮ ᱩᱱᱤ ᱦᱚᱸ᱾ ᱟᱨ ᱢᱟ ᱛᱚᱵᱮ ᱧᱩᱛᱩᱢ ᱠᱚ ᱞᱟᱹᱭ ᱜᱚᱫ ᱠᱟᱛᱟᱢ᱾ ᱤᱧᱟᱹᱜ ᱧᱩᱛᱩᱢ ᱫᱚ ᱠᱟᱱᱟ ᱥᱟᱢᱤᱨ ᱦᱮᱢᱵᱨᱚᱢ᱾ ᱟᱨ ᱛᱟᱦᱮᱸ ᱠᱚᱫᱚ ᱚᱲᱟᱜ ᱠᱚ? ᱛᱟᱦᱮᱸ ᱫᱚ ᱟᱹᱛᱩ ᱧᱩᱛᱩᱢ ᱫᱚ ᱵᱟᱛᱷᱟᱱᱵᱟᱲᱤ᱾ ᱟᱨ ᱵᱟᱛᱷᱟᱱᱵᱟᱲᱤ ᱨᱮᱱ ᱠᱟᱱᱟ ᱱᱩᱭ᱾ ᱟᱨ ᱧᱮᱞ ᱴᱷᱤᱠ ᱠᱟᱭ ᱯᱮ, ᱟᱨ ᱦᱤᱡᱩᱜ ᱠᱷᱟᱡ ᱯᱮ ᱡᱟᱹᱨᱩᱲ ᱛᱮᱜᱮ ᱫᱮᱡᱚᱜ ᱛᱟᱵᱚᱱ ᱯᱮ, ᱟᱹᱰᱤ ᱢᱚᱡᱽ ᱮ ᱰᱨᱟᱭᱤᱵᱷ ᱮᱫ ᱠᱟᱱᱟ᱾ ᱟᱨ ᱡᱟᱦᱟᱱᱟᱜ ᱮᱢ ᱞᱟᱹᱭ ᱜᱚᱫ ᱠᱚᱣᱟ ᱚᱰᱤᱭᱮᱱᱥ? ᱦᱮᱸ᱾ ᱞᱟᱹᱭ ᱜᱚᱫᱟ ᱦᱤᱡᱩᱜ ᱯᱮ, ᱟᱹᱪᱩᱨᱚᱜ ᱯᱮ᱾ ᱦᱮᱸ᱾ ᱢᱟᱭᱛᱷᱚᱱ᱾ ᱟᱨ ᱱᱤᱛᱚᱜ ᱫᱚ ᱢᱟᱱᱮ ᱟᱹᱰᱤ ᱡᱟᱹᱥᱛᱤ ᱢᱟᱱᱮ ᱱᱚᱰᱮ ᱟᱭᱢᱟ ᱵᱳᱴᱤᱝ ᱵᱟᱞᱟ ᱫᱚ ᱦᱮᱱᱟᱜ ᱠᱚᱜᱮᱭᱟ, ᱟᱨ ᱟᱭᱢᱟ ᱦᱚᱲ ᱢᱟᱱᱮ ᱱᱟᱱᱟ ᱨᱚᱠᱚᱢ ᱟᱭᱢᱟ ᱠᱤᱪᱷᱩ ᱫᱟᱢ ᱫᱚᱠᱚ ᱞᱟᱹᱭ ᱯᱮᱭᱟ᱾ ᱟᱫᱚ ᱧᱮᱞ ᱴᱷᱤᱠ ᱠᱟᱛᱮ ᱟᱯᱮ ᱦᱚᱸ ᱫᱮᱡᱚᱜ ᱯᱮ, ᱟᱨ ᱩᱥᱟᱹᱨᱟ ᱫᱚ ᱢᱟᱱᱮ ᱡᱟᱦᱟᱸᱭᱴᱟᱜ ᱠᱚᱢ ᱧᱚᱜ ᱛᱮ ᱫᱮᱡ ᱯᱮᱭᱟ ᱚᱱᱠᱟᱱ ᱴᱷᱮᱱ ᱜᱮ ᱱᱟᱦᱟᱜ ᱫᱮᱡᱚᱜ ᱯᱮ᱾ ᱟᱨ ᱟᱵᱚᱨᱮᱱ ᱢᱟᱱᱮ ᱛᱤᱱᱟᱹᱜ ᱦᱚᱲ ᱦᱮᱱᱟᱜ ᱯᱮᱭᱟ, ᱦᱚᱲ ᱵᱟᱞᱟ ᱰᱨᱟᱭᱵᱷᱟᱨ ᱰᱨᱟᱭᱤᱵᱷ ᱞᱟᱹᱜᱤᱫ ᱦᱚᱸ ᱦᱮᱱᱟᱜ ᱠᱚᱣᱟ᱾ ᱟᱫᱚ ᱵᱮᱥᱤ ᱠᱟᱭᱛᱮ ᱦᱚᱲ ᱠᱟᱱ ᱠᱷᱟᱱ ᱫᱚᱯᱮ ᱦᱚᱲ ᱴᱷᱮᱱ ᱜᱮ ᱫᱮᱡᱚᱜ ᱯᱮ᱾ ᱟᱫᱚ ᱱᱚᱜᱼᱚ ᱱᱚᱝᱠᱟ, ᱟᱨ ᱤᱧ ᱱᱟᱠᱷᱟ ᱨᱮ ᱦᱮᱱᱟᱭᱟ ᱜौतम सर। कुछ सर आप बोलना चाहेंगे तो बोलिए मेरे ऑडियंस को। कैसे लग रहा है आपको यहाँ आके? एकदम एकदम बहुत अच्छा, बहुत शानदार। हम लोग का टीम भी जबरदस्त है। हाँ। हम लोग का ड्राइविंग करने वाले भी संगत बहुत ही अच्छा मिले हैं। बहुत ही हम लोग बहुत एंजॉय कर रहे हैं। और इधर तक आप आए थे पहले? नहीं, नहीं, कभी नहीं, कभी नहीं, कभी नहीं। तो पहली बार, पहली बार। ये वाला नाव में सफर करके कैसा लगा? एकदम बहुत, बहुत अच्छा, बहुत अच्छा। और इधर हम लोग का अनूप सर है, तो कुछ सर बोलिए आप भी। हेलो नागेन, बहुत ही अच्छा लग रहा है कि इस, क्या नाम है इसे? टाइटैनिक टापू। टाइटैनिक। हाँ। टाइटैनिक में हम लोग का जो पायलट है वो तो मस्ती है, क्या बोलेंगे, हम लोग को जो जैसा मनोरंजन दे रहा है। हाँ। पहली बार मेरा भी, मतलब, ऐसे बहुत बार बोटिंग में चढ़े हैं, लेकिन ये जो जगह, हाँ, जो लाने तक, ये सबसे बड़ा हक है। आप हमारे दिखाइए, एक बार दिखाइए दर्शक। हमारे समीर भैया। हाँ, समीर भैया, एंड बहुत हमारे अच्छा घुमा रहे हैं हम लोग। इतना मनोरंजन से आज हम लोग घूम रहे हैं यहाँ पर कि पूछिए मत। बहुत अच्छा लग रहा है, चारों तरफ पानी ही पानी है। और बहुत ही खुशी हो रहा है हम लोग को। तो अभी आप लोग को दिखाएंगे टाइटैनिक टापू किस तरह का है। तो पूरा डूब गया। यहाँ अभी डूब चुका है, तो वही आप लोग को थोड़ा बहुत दिखाएंगे वीडियो में ही। ᱟᱨ ᱠᱤᱪᱷᱩ ᱱᱚᱝᱠᱟ ᱞᱮᱠᱟ ᱯᱮ ᱧᱮᱞ ᱫᱟᱲᱮᱭᱟᱜ ᱠᱟᱱᱟ, ᱱᱚᱣᱟ ᱨᱮ ᱢᱟᱱᱮ ᱫᱟᱜ ᱫᱚ ᱱᱟᱦᱟᱜ ᱯᱮᱨᱮᱡ ᱠᱟᱱ ᱜᱮᱭᱟ᱾ ᱟᱫᱚ ᱱᱚᱜᱼᱚ ᱱᱚᱝᱠᱟ ᱦᱮᱱᱟᱜᱼᱟ ᱴᱟᱭᱴᱮᱱᱤᱠ ᱴᱟᱯᱩ ᱫᱚ᱾ ᱟᱫᱚ ᱱᱤᱭᱟᱹ ᱵᱮᱲᱦᱟᱭ ᱛᱮ ᱟᱞᱮ ᱞᱮ ᱟᱹᱪᱩᱨᱚᱜ ᱠᱟᱱᱟ, ᱟᱨ ᱦᱟᱱᱟ ᱱᱟᱠᱷᱟ ᱛᱟᱦᱮᱸ ᱠᱟᱱᱟ ᱟᱱᱚᱱᱫᱟ ᱴᱟᱯᱩ ᱫᱚ᱾ ᱟᱫᱚ ᱚᱱᱟᱴᱟᱜ ᱠᱷᱚᱱ ᱱᱤᱛᱚᱜ ᱟᱞᱮ ᱞᱮ ᱦᱮᱡ ᱮᱱᱟ ᱚᱱᱛᱮ ᱠᱷᱚᱡ᱾ ᱟᱨ ᱢᱚᱱᱳᱡᱽ, ᱟᱢ ᱡᱟᱦᱟᱱᱟᱜ ᱮᱢ ᱨᱚᱲ ᱛᱟᱵᱚᱱᱟ ᱵᱷᱤᱰᱤᱭᱳ ᱨᱮ? वीडियो को लाइक करो भाई। कुछ बोलना चाहता है भाई? सब्सक्राइब करो। ᱵᱟᱥ᱾ ᱟᱨ ᱴᱷᱤᱠ ᱜᱮᱭᱟ ᱛᱚᱵᱮ, ᱟᱨ ᱱᱤᱝᱠᱟ ᱢᱤᱫᱴᱮᱡ ᱡᱟᱦᱟᱸ ᱞᱟᱹᱣᱠᱟᱹ ᱠᱟᱱᱟ, ᱚᱱᱟ ᱢᱤᱫᱴᱮᱡ ᱞᱟᱹᱣᱠᱟᱹ ᱨᱮᱫᱚ ᱴᱳᱴᱟᱞ ᱪᱷᱚ ᱡᱚᱱᱟᱢ ᱫᱮᱡ ᱫᱟᱲᱮᱭᱟᱜᱼᱟ, ᱪᱷᱚ ᱡᱚᱱ ᱠᱟᱛᱮ ᱫᱮᱡ ᱦᱩᱭ ᱠᱟᱱᱟ ᱦᱟᱸᱜ᱾ ᱟᱫᱚ ᱴᱷᱤᱠ ᱜᱮᱭᱟ, ᱱᱤᱭᱟᱹ ᱠᱚ ᱠᱤᱪᱷᱩ ᱩᱫᱩᱜ ᱧᱚᱜ ᱟᱯᱮᱭᱟ, ᱟᱨᱦᱚᱸ ᱵᱞᱚᱜ ᱨᱮ ᱡᱚᱲᱟᱣ ᱛᱟᱦᱮᱱ ᱛᱟᱵᱚᱱ ᱯᱮ, ᱟᱨᱦᱚᱸ ᱵᱚᱱ ᱧᱮᱞᱟ ᱱᱟᱦᱟᱜ ᱞᱟᱦᱟ ᱥᱮᱫ ᱡᱟᱦᱟᱸᱴᱟᱜ ᱥᱚᱵᱩᱡ ᱵᱤᱪ ᱛᱤᱭᱳᱜᱚᱜ ᱠᱟᱱᱟ, ᱚᱱᱟᱴᱟᱜ ᱵᱚᱱ ᱧᱮᱞᱟ᱾ ᱟᱨ ᱫᱮᱞᱟ ᱛᱚᱵᱮ ᱛᱤᱭᱳᱜ ᱞᱟᱹᱜᱤᱫ ᱵᱚᱱ ᱚᱸᱰᱮ ᱜᱮ᱾ ᱟᱨ ᱴᱷᱤᱠ ᱜᱮᱭᱟ, ᱮᱱᱡᱚᱭ ᱫᱟᱞᱮ ᱯᱩᱨᱟᱹ ᱜᱮ, ᱨᱟᱹᱥᱠᱟᱹ ᱵᱩᱡᱷᱟᱹᱜ ᱠᱟᱱᱟ᱾ ᱟᱨ ᱟᱯᱮ ᱠᱚᱦᱚᱸ ᱯᱮ ᱦᱤᱡᱩᱜ ᱠᱷᱟᱱ ᱡᱟᱹᱨᱩᱲ ᱛᱮᱜᱮ ᱦᱤᱡᱩᱜ ᱛᱟᱵᱚᱱ ᱯᱮ ᱱᱚᱸᱰᱮ᱾ ᱟᱨ ᱟᱹᱰᱤ ᱵᱮᱥᱴ ᱯᱞᱮᱥ ᱦᱮᱱᱟᱜᱼᱟ ᱱᱤᱭᱟᱹ᱾ ᱟᱨ ᱴᱷᱤᱠ ᱜᱮᱭᱟ, ᱱᱤᱭᱟᱹ ᱠᱚᱵᱚᱱ ᱧᱮᱞ ᱛᱟᱵᱚᱱ ᱯᱮ, ᱵᱷᱤᱰᱤᱭᱳ ᱮᱱᱡᱚᱭ ᱛᱟᱵᱚᱱ ᱯᱮ᱾ ᱟᱨ ᱱᱚᱛᱮ ᱯᱮ ᱧᱮᱞ ᱫᱟᱲᱮᱭᱟᱜ ᱠᱟᱱᱟ, ᱟᱨ ᱱᱚᱝᱠᱟ ᱞᱮᱠᱟ ᱡᱟᱦᱟᱸ ᱴᱟᱭᱴᱟᱱᱤᱠ ᱴᱟᱯᱩ ᱠᱟᱱᱟ, ᱱᱚᱣᱟ ᱫᱚ ᱠᱨᱚᱥ ᱩᱛᱟᱹᱨ ᱦᱩᱭᱱᱟ, ᱱᱚᱣᱟ ᱱᱟᱠᱷᱟ, ᱱᱚᱣᱟ ᱵᱮᱲᱦᱟᱭ ᱛᱮᱞᱮ ᱟᱹᱪᱩᱨ ᱮᱱᱟ᱾ ᱟᱨ ᱱᱚᱣᱟ ᱫᱚ ᱮᱠᱪᱩᱭᱮᱞᱤ ᱱᱤᱛᱚᱜ ᱵᱟᱝᱜᱟᱞ ᱵᱚᱰᱟᱨ ᱠᱟᱱᱟ, ᱟᱨ ᱱᱤᱭᱟᱹ ᱱᱟᱠᱷᱟ ᱫᱚ ᱱᱟᱦᱟᱜ ᱵᱟᱝᱜᱟᱞ ᱯᱟᱲᱟᱜ ᱠᱟᱱᱟ, ᱦᱟᱝ? ᱦᱮᱸ, ᱱᱤᱭᱟᱹ ᱱᱟᱠᱷᱟ ᱫᱚ ᱵᱟᱝᱜᱟᱞ ᱯᱟᱲᱟᱜ ᱠᱟᱱᱟ, ᱯᱷᱤᱨ ᱦᱟᱱᱟ ᱱᱟᱠᱷᱟ ᱫᱚ ᱡᱷᱟᱲᱠᱷᱚᱸᱰ ᱯᱟᱲᱟᱜ ᱠᱟᱱᱟ᱾ ᱟᱫᱚ ᱱᱤᱭᱟᱹ ᱮᱠᱪᱩᱭᱮᱞᱤ ᱥᱤᱢᱟᱹ ᱴᱟᱭᱤᱯ ᱨᱮᱱᱟᱜ ᱠᱟᱱᱟ᱾ ᱟᱨ ᱱᱤᱭᱟᱹ ᱫᱚ ᱡᱟᱦᱟᱸ ᱴᱟᱭᱴᱟᱱᱤᱠ ᱴᱟᱯᱩ ᱠᱟᱱᱟ, ᱱᱤᱭᱟᱹ ᱫᱚ ᱢᱟᱱᱮ ᱫᱟᱜ ᱵᱮᱥᱤ ᱠᱟᱱᱛᱮ ᱢᱟᱱᱮ ᱰᱩᱵᱩᱡ ᱢᱟᱪᱷᱟᱣ ᱠᱟᱱᱟ᱾ ᱟᱫᱚ ᱟᱨ ᱠᱷᱟᱱ ᱫᱚ ᱞᱟᱹᱴᱩ ᱧᱚᱜ ᱜᱮᱭᱟ᱾ ᱟᱨ ᱱᱤᱛᱚᱜ ᱟᱞᱮ ᱞᱮ ᱛᱤᱭᱟᱹᱜ ᱴᱷᱤᱠ ᱠᱟᱫᱟ ᱱᱚᱣᱟ ᱱᱟᱠᱷᱟ ᱥᱚᱵᱩᱡ ᱫᱤᱯ᱾ ᱟᱫᱚ ᱫᱮᱞᱟ ᱵᱚᱱ ᱛᱤᱭᱟᱹᱜ ᱞᱟᱹᱜᱤᱫ, ᱟᱨ ᱪᱮᱫ ᱠᱚ ᱱᱟᱦᱟᱜ ᱛᱟᱦᱮᱱ ᱠᱟᱱᱟ ᱚᱱᱟ ᱠᱚ ᱟᱯᱮ ᱵᱷᱤᱰᱤᱭᱳ ᱨᱤᱧ ᱩᱫᱩᱜ ᱯᱮᱭᱟ᱾ ᱟᱨ ᱴᱷᱤᱠ ᱜᱮᱭᱟ, ᱛᱚᱵᱮ ᱥᱮᱱ ᱵᱟᱲᱟ ᱞᱮᱱ ᱜᱮᱵᱚᱱ, ᱛᱤᱭᱟᱹᱜ ᱞᱟᱹᱜᱤᱫ ᱵᱚᱱ᱾ ᱟᱹᱰᱤ ᱜᱮ ᱨᱟᱹᱥᱠᱟᱹ ᱵᱩᱡᱷᱟᱹᱜ ᱠᱟᱱᱟ, ᱟᱨ ᱵᱚᱱ ᱧᱮᱞ ᱞᱟᱹᱜᱤᱫ᱾ ᱟᱨ ᱱᱚᱣᱟ ᱱᱟᱠᱷᱟ ᱯᱮ ᱧᱮᱞ ᱫᱟᱲᱮᱭᱟᱜ ᱠᱟᱱᱟ, ᱠᱤᱪᱷᱩ ᱱᱚᱝᱠᱟ ᱞᱮᱠᱟ ᱫᱚᱠᱟᱱ ᱦᱮᱱᱟᱜᱼᱟ ᱢᱤᱫᱴᱮᱡ ᱜᱮ᱾ ᱟᱨ ᱱᱚᱣᱟ ᱟᱞᱮ ᱱᱤᱛᱚᱜ ᱦᱮᱱᱟᱜ ᱞᱮᱭᱟ ᱥᱚᱵᱩᱡ ᱫᱤᱯ ᱨᱮ, ᱟᱨ ᱠᱤᱪᱷᱩ ᱱᱚᱛᱮ ᱫᱚ ᱵᱳᱴ ᱠᱚ ᱱᱟᱦᱟᱜ ᱛᱤᱸᱜᱩ ᱟᱠᱟᱱᱟ᱾ ᱟᱨ ᱱᱤᱝᱠᱟ ᱞᱮᱠᱟ ᱱᱤᱛᱚᱜ ᱪᱚᱴ ᱨᱮ ᱟᱞᱮ ᱞᱮ ᱫᱮᱡ ᱠᱟᱱᱟ᱾ ᱱᱤᱭᱟᱹ ᱫᱚ ᱢᱟᱱᱮ ᱢᱤᱫᱴᱮᱡ ᱥᱤᱲᱤ ᱞᱮᱠᱟᱱᱟᱜ ᱴᱟᱭᱤᱯ ᱨᱮᱱᱟᱜ ᱦᱮᱱᱟᱜᱼᱟ, ᱟᱨ ᱱᱚᱝᱠᱟ ᱞᱮ ᱫᱮᱡ ᱠᱟᱱᱟ, ᱪᱮᱛᱟᱱ ᱱᱟᱠᱷᱟ ᱨᱮ ᱟᱞᱮ ᱦᱮᱱᱟᱜ ᱞᱮᱭᱟ᱾ ᱟᱫᱚ ᱱᱤᱛᱚᱜ ᱟᱞᱮ ᱦᱮᱱᱟᱜ ᱞᱮᱭᱟ ᱥᱚᱵᱩᱡ ᱫᱤᱯ ᱨᱮ, ᱟᱨ ᱠᱤᱪᱷᱩ ᱦᱟᱱᱟ ᱱᱟᱠᱷᱟ ᱯᱟᱥᱴᱟ ᱨᱮ ᱚᱱᱛᱮ ᱨᱮ ᱱᱟᱦᱟᱜ, ᱚᱱᱛᱮ ᱠᱷᱚᱱ ᱱᱟᱦᱟᱜ ᱞᱮ ᱦᱮᱡ ᱮᱱᱟ, ᱟᱨ ᱠᱤᱪᱷᱩ ᱜᱤᱫᱽᱨᱟᱹ ᱠᱚ ᱜᱟᱛᱮᱜ ᱵᱟᱠᱷᱨᱟ ᱦᱮᱱᱟᱜᱼᱟ ᱦᱟᱸᱰᱮ ᱫᱚ, ᱟᱨ ᱢᱟᱱᱮ ᱜᱤᱫᱽᱨᱟᱹ ᱠᱚ ᱢᱟᱱᱮ ᱡᱷᱤᱞᱟᱹᱜ ᱵᱟᱠᱷᱨᱟ ᱛᱮ᱾ ᱟᱨ ᱱᱤᱝᱠᱟ ᱞᱮᱠᱟ ᱟᱞᱮ ᱱᱤᱛᱚᱜ ᱱᱚᱰᱮ ᱞᱮ ᱦᱮᱡ ᱮᱱᱟ, ᱟᱨ ᱱᱚᱰᱮ ᱧᱮᱞ ᱞᱟᱹᱜᱤᱫ᱾ ᱟᱨ ᱱᱤᱭᱟᱹ ᱠᱚᱜᱮ ᱟᱨ ᱱᱤᱛᱚᱜ ᱧᱮᱞ ᱩᱛᱟᱹᱨ ᱦᱩᱭᱱᱟ᱾ ᱟᱨ ᱯᱟᱹᱦᱤᱞ ᱨᱮ ᱱᱚᱰᱮ ᱟᱞᱮ ᱞᱮ ᱦᱮᱡ ᱠᱟᱱ ᱛᱟᱦᱮᱸ ᱠᱟᱱᱟ ᱥᱚᱵᱩᱡ ᱫᱤᱯ᱾ ᱟᱫᱚ ᱱᱚᱜᱼᱚ ᱱᱚᱝᱠᱟ ᱠᱤᱪᱷᱩ ᱩᱱᱟᱹᱜ ᱠᱷᱟᱥ ᱡᱤᱱᱤᱥ ᱫᱚ ᱵᱟᱹᱱᱩᱜᱼᱟ᱾ ᱟᱨ ᱢᱟᱱᱮ ᱢᱤᱫᱴᱮᱡ ᱛᱷᱚᱲᱟ ᱥᱤᱲᱤ ᱛᱮ ᱨᱟᱠᱟᱵ ᱦᱩᱭᱩᱜ ᱠᱟᱱᱟ ᱪᱮᱛᱟᱱ ᱱᱟᱠᱷᱟ, ᱟᱨ ᱯᱷᱤᱨ ᱚᱸᱰᱮ ᱛᱷᱚᱲᱟ ᱢᱟᱪᱷᱟ ᱢᱤᱫᱴᱮᱡ ᱚᱲᱟᱜ ᱞᱮᱠᱟ ᱦᱮᱱᱟᱜᱼᱟ᱾ ᱟᱫᱚ ᱤᱱᱟᱹ ᱠᱚᱦᱚᱸ ᱟᱯᱮ ᱠᱤᱪᱷᱩ ᱵᱷᱤᱰᱤᱭᱳ ᱨᱤᱧ ᱩᱫᱩᱜ ᱯᱮᱭᱟ᱾ ᱟᱨ ᱚᱱᱟ ᱫᱚ ᱦᱟᱱᱟ ᱯᱟᱥᱴᱟ ᱨᱮ ᱦᱮᱱᱟᱜᱼᱟ, ᱦᱟᱱᱟ ᱱᱟᱠᱷᱟ ᱚᱸᱰᱮ ᱯᱮ ᱧᱮᱞ ᱫᱟᱲᱮᱭᱟᱜ ᱠᱟᱱᱟ ᱥᱤᱲᱤ, ᱚᱱᱟ ᱥᱤᱲᱤ ᱞᱮᱠᱟᱱᱟᱜ ᱛᱮ ᱠᱤᱪᱷᱩ ᱨᱟᱠᱟᱵ ᱠᱟᱱᱟ ᱪᱚᱴ ᱱᱟᱠᱷᱟ᱾ ᱟᱨ ᱪᱚᱴ ᱱᱟᱠᱷᱟ ᱨᱮ ᱢᱤᱫᱴᱮᱡ ᱚᱲᱟᱜ ᱴᱟᱭᱤᱯ ᱨᱮᱱᱟᱜ ᱦᱮᱱᱟᱜᱼᱟ᱾ ᱟᱫᱚ ᱚᱱᱟ ᱠᱚᱜᱮ ᱠᱤᱪᱷᱩ ᱧᱮᱞ ᱩᱛᱟᱹᱨ ᱦᱩᱭᱱᱟ᱾ ᱟᱨ ᱟᱹᱰᱤ ᱨᱟᱹᱥᱠᱟᱹ ᱜᱮ ᱵᱩᱡᱷᱟᱹᱜ ᱠᱟᱱᱟ ᱚᱸᱰᱮ ᱦᱮᱡ ᱠᱟᱛᱮ᱾ ᱟᱫᱚ ᱱᱤᱛᱚᱜ ᱫᱟᱨᱮ ᱠᱚᱨᱮᱱᱟᱜ ᱱᱟᱦᱟᱜ ᱥᱟᱠᱟᱢ ᱠᱚᱫᱚ ᱧᱩᱨᱩ ᱠᱟᱱᱟ, ᱢᱟᱱᱮ ᱩᱱᱟᱹᱜ ᱵᱟᱹᱱᱩᱜᱼᱟ ᱥᱟᱠᱟᱢ ᱠᱚᱫᱚ᱾ ᱟᱨ ᱚᱱᱟ ᱫᱚ ᱱᱟᱦᱟᱜ ᱡᱟᱦᱟᱸ ᱥᱤᱛᱩᱝ ᱫᱤᱱ ᱠᱟᱱᱟ, ᱚᱱᱟ ᱚᱠᱛᱮ ᱨᱮᱫᱚ ᱱᱟᱦᱟᱜ ᱯᱩᱨᱟᱹ ᱥᱟᱠᱟᱢ ᱠᱚ ᱥᱟᱜᱮᱱ ᱠᱟᱛᱮ ᱨᱮᱰᱤ ᱛᱟᱦᱮᱱᱟ᱾ ᱟᱫᱚ ᱚᱱᱟ ᱚᱠᱛᱮ ᱨᱮᱠᱚ ᱢᱮᱱᱮᱫ ᱠᱟᱱᱟ, ᱢᱟᱱᱮ ᱱᱚᱸᱰᱮ ᱫᱚ ᱯᱩᱨᱟᱹ ᱜᱮ ᱨᱮᱭᱟᱲ ᱴᱟᱭᱤᱯ ᱨᱮᱱᱟᱜ ᱵᱩᱡᱷᱟᱹᱜᱼᱟ᱾ ᱟᱫᱚ ᱚᱱᱟ ᱠᱚᱦᱚᱸ ᱧᱮᱞ ᱦᱩᱭᱩᱜᱼᱟ ᱦᱟᱸᱜ, ᱚᱱᱟ ᱫᱤᱱ ᱫᱚ ᱱᱟᱦᱟᱜ ᱦᱤᱡᱩᱜ ᱦᱩᱭᱩᱜᱼᱟ ᱥᱮ ᱵᱟᱝ ᱱᱟᱦᱟᱜ, ᱚᱱᱟ ᱠᱚᱫᱚ ᱵᱟᱹᱧ ᱞᱟᱹᱭ ᱫᱟᱲᱮᱭᱟᱯᱮ ᱠᱟᱱᱟ ᱵᱷᱤᱰᱤᱭᱳ ᱨᱮ᱾ ᱟᱫᱚ ᱱᱚᱜᱼᱚ ᱱᱚᱝᱠᱟ ᱱᱤᱛᱚᱜ ᱧᱮᱞ ᱩᱛᱟᱹᱨ ᱦᱩᱭᱱᱟ ᱱᱚᱣᱟ ᱜᱮ᱾ ᱟᱨ ᱠᱤᱪᱷᱩ ᱱᱚᱝᱠᱟ ᱞᱮᱠᱟ ᱮᱨᱤᱭᱟ ᱠᱟᱱᱟ ᱱᱚᱣᱟ ᱫᱚ᱾ ᱟᱨ ᱫᱟᱨᱮ ᱨᱮᱱᱟᱜ ᱥᱟᱠᱟᱢ ᱠᱚᱯᱮ ᱧᱮᱞ ᱫᱟᱲᱮᱭᱟᱜ ᱠᱟᱱᱟ, ᱠᱤᱪᱷᱩ ᱱᱤᱛᱚᱜ ᱫᱚ ᱵᱟᱹᱱᱩᱜᱼᱟ, ᱧᱩᱨᱦᱟᱹ ᱪᱟᱵᱟᱣ ᱠᱟᱱᱟ᱾ ᱟᱨ ᱱᱟᱦᱟᱜ ᱥᱟᱠᱟᱢ ᱠᱚᱫᱚ ᱥᱟᱜᱮᱱᱚᱜᱼᱟ ᱱᱟᱦᱟᱜ᱾ ᱟᱨ ᱱᱚᱛᱮ ᱤᱧ ᱥᱟᱶᱛᱮ ᱡᱚᱲᱟᱣ ᱦᱮᱱᱟᱭᱟ ᱟᱫᱤᱛᱭᱟ᱾ कुछ बोलोगे, कुछ बोलना चाहोगे तो? बहुत ही अच्छा प्लेस है गाइस, तो आप लोग जरूर आए, ट्राई कीजिए एक बार तो यहाँ आने के लिए। तो अभी हम लोग कहाँ आए हैं, कुछ बोल दो। हम लोग यहाँ सबुज द्वीप आए हैं, जो दूसरा भी द्वीप है। हाँ, तो बहुत ही अच्छा खूबसूरत लगा हमको ये जगह, बहुत ही ब्यूटीफुल लगा, पहला से बेटर है इधर। ओ, पहला से बेटर है। तो अभी हम लोग घूम रहे हैं। यहाँ से मतलब बीच का जो ये जो है, हमको बहुत ही अच्छा लगा। और तो आप लोग गाइस कृपया करके एक बार आ जाइए, बस बहुत ही अच्छा ही है। ᱛᱚ ᱴᱷᱤᱠ ᱜᱮᱭᱟ, ᱟᱨ ᱱᱤᱭᱟᱹ ᱠᱚ ᱱᱚᱰᱮ ᱧᱮᱞ ᱩᱛᱟᱹᱨ ᱦᱩᱭᱱᱟ᱾ ᱟᱨ ᱱᱤᱛᱚᱜ ᱟᱞᱮ ᱞᱮ ᱥᱮᱱᱚᱜ ᱠᱟᱱᱟ ᱟᱨᱦᱚᱸ ᱱᱚᱣᱟ ᱨᱮᱱᱟᱜ ᱡᱟᱦᱟᱸ ᱪᱚᱴ ᱱᱟᱠᱷᱟ ᱚᱱᱟ ᱥᱤᱲᱤ ᱛᱮ ᱨᱟᱠᱟᱵ ᱠᱟᱛᱮ, ᱟᱨ ᱚᱱᱟ ᱠᱚ ᱟᱯᱮ ᱵᱷᱤᱰᱤᱭᱳ ᱨᱮᱧ ᱩᱫᱩᱜ ᱯᱮᱭᱟ᱾ ᱟᱨ ᱫᱮᱞᱟ ᱵᱚᱱ ᱨᱟᱠᱟᱵ ᱞᱮᱱ ᱜᱮ ᱪᱮᱛᱟᱱ ᱥᱮᱫ᱾ ᱟᱨ ᱠᱤᱪᱷᱩ ᱱᱚᱝᱠᱟ ᱞᱮᱠᱟ ᱞᱮ ᱫᱮᱡ ᱠᱟᱱ ᱛᱟᱦᱮᱸ ᱠᱟᱱᱟ, ᱱᱚᱣᱟ ᱫᱚ ᱱᱟᱦᱟᱜ ᱥᱤᱲᱤ ᱠᱟᱱᱟ, ᱟᱨ ᱱᱤᱭᱟᱹ ᱨᱮᱞᱮ ᱫᱮᱡ ᱠᱟᱱ ᱛᱟᱦᱮᱸ ᱠᱟᱱᱟ᱾ ᱟᱫᱚ ᱴᱷᱤᱠ ᱜᱮᱭᱟ, ᱫᱮᱞᱟ ᱵᱚᱱ ᱥᱮᱱ ᱞᱮᱱ ᱜᱮ ᱪᱮᱛᱟᱱ ᱱᱟᱠᱷᱟ᱾ ᱟᱨ ᱩᱱᱟᱹᱜ ᱡᱟᱫᱟ ᱜᱮ ᱢᱟᱱᱮ ᱚᱸᱰᱮ ᱫᱟᱜ ᱠᱚ ᱥᱚᱠᱚᱡᱚᱜ ᱠᱟᱱᱟ, ᱮᱠᱫᱚᱢ ᱨᱚᱲ ᱨᱮᱱᱟᱜ ᱪᱮᱫ ᱦᱚᱸ ᱵᱟᱝ ᱫᱚᱨᱠᱟᱨᱟ᱾ ᱟᱨ ᱠᱤᱪᱷᱩ ᱱᱚᱣᱟ ᱱᱟᱠᱷᱟ ᱫᱟᱜ ᱠᱚ ᱟᱯᱮᱧ ᱩᱫᱩᱜ ᱯᱮ ᱠᱟᱱᱟ᱾ ᱟᱨ ᱱᱚᱛᱮ ᱱᱟᱦᱟᱜ ᱫᱟᱜ ᱠᱚᱫᱚ ᱯᱩᱨᱟᱹ ᱜᱮ ᱥᱚᱠᱚᱡᱚᱜ ᱠᱟᱱᱟ, ᱧᱮᱞ ᱫᱟᱲᱮᱭᱟᱜ ᱠᱟᱱᱟ ᱯᱮ ᱠᱤᱪᱷᱩ ᱱᱚᱝᱠᱟ ᱞᱮᱠᱟ ᱦᱮᱱᱟᱜᱼᱟ᱾ ᱟᱨ ᱱᱚᱣᱟ ᱱᱟᱠᱷᱟ ᱠᱷᱚᱱ ᱦᱚᱸ ᱱᱟᱦᱟᱜ ᱵᱳᱴ ᱫᱚ ᱞᱟᱜᱟᱣ ᱟᱠᱟᱱ ᱜᱮᱭᱟ ᱱᱚᱛᱮ ᱨᱮ, ᱱᱚᱰᱮ ᱵᱟᱨᱭᱟ ᱵᱳᱴ ᱛᱤᱸᱜᱩ ᱦᱮᱱᱟᱜᱼᱟ᱾ ᱟᱨ ᱱᱤᱭᱟᱹ ᱠᱚᱜᱮ ᱦᱮᱱᱟᱜᱼᱟ ᱱᱚᱛᱮ ᱫᱚ᱾ ᱟᱨ ᱱᱚᱰᱮ ᱞᱮ ᱫᱮᱡ ᱠᱟᱱ ᱛᱟᱦᱮᱸ ᱠᱟᱱᱟ ᱱᱤᱭᱟᱹ ᱥᱤᱲᱤ, ᱢᱟᱱᱮ ᱥᱤᱲᱤ ᱛᱮᱢ ᱨᱟᱠᱟᱵᱚᱜᱼᱟ, ᱯᱷᱤᱨ ᱱᱚᱝᱠᱟ ᱪᱮᱛᱟᱱ ᱠᱷᱚᱱ ᱞᱟᱛᱟᱨ ᱦᱟᱹᱵᱤᱡ ᱮᱢ ᱧᱮᱞ ᱫᱟᱲᱮᱭᱟᱜᱼᱟ, ᱢᱟᱱᱮ ᱯᱟᱨᱚᱢᱚᱜ ᱟᱢ ᱦᱟᱱᱛᱮ ᱱᱟᱛᱮ᱾ ᱮᱭᱥᱮ ᱫᱚ ᱠᱳᱱᱳ ᱫᱚᱨᱠᱟᱨ ᱫᱚ ᱵᱟᱹᱱᱩᱜᱼᱟ, ᱟᱫᱚ ᱮᱱᱦᱚᱸ ᱫᱮᱡ ᱠᱟᱱ ᱛᱟᱦᱮᱸ ᱠᱟᱱᱟᱞᱮ᱾ ᱟᱨ ᱴᱷᱤᱠ ᱜᱮᱭᱟ, ᱱᱤᱛᱚᱜ ᱤᱧ ᱥᱮᱱᱚᱜ ᱠᱟᱱ ᱛᱟᱵᱚᱱᱟ, ᱟᱨ ᱡᱟᱦᱟᱸ ᱴᱷᱮᱡ ᱱᱟᱦᱟᱜ ᱥᱤᱲᱤ ᱛᱮ ᱨᱟᱠᱟᱵ ᱠᱟᱛᱮ ᱪᱮᱛᱟᱱ ᱱᱟᱠᱷᱟ ᱨᱮ ᱪᱮᱫ ᱦᱮᱱᱟᱜᱼᱟ ᱚᱱᱟᱧ ᱩᱫᱩᱜ ᱯᱮᱭᱟ᱾ और मेरे साथ अभी जुड़ चुका है राज, और कुछ बोलो। हेलो भाई, हम लोग अभी माइथन पिकनिक मनाने के लिए आए हैं। ये देखो, ये पूरा जैकेट वैकेट पहना है। गैजेट है, अब इसको पहन लिए हैं, अभी पूरा घूम रहे हैं। और कैसा महसूस हो रहा है यहाँ आके? बहुत अच्छा महसूस हो रहा है। और ऑडियंस को कुछ बोलना चाहेगा तुम? ऑडियंस को बोलना चाहेंगे कि भाई को सपोर्ट करो, भाई हम लोग का दोस्त है, बहुत अच्छा है, इसको सपोर्ट करो। और हाँ, बहुत अच्छा बात बोला है और बहुत ही खुशी हो रहा है हम लोग को। ठीक है, तब मिलते हैं। और हाँ, ᱴᱷᱤᱠ᱾ ᱟᱨ ᱱᱚᱣᱟ ᱱᱟᱠᱷᱟ ᱯᱮ ᱧᱮᱞ ᱫᱟᱲᱮᱭᱟᱜ ᱠᱟᱱᱟ, ᱱᱤᱝᱠᱟ ᱪᱚᱴ ᱨᱮᱫᱚ ᱱᱟᱦᱟᱜ ᱦᱮᱱᱟᱜᱼᱟ ᱥᱚᱵᱩᱡ ᱫᱤᱯ ᱨᱮᱭᱟᱜ, ᱟᱨ ᱠᱤᱪᱷᱩ ᱱᱚᱜᱼᱚ ᱱᱚᱝᱠᱟ ᱠᱟᱹᱴᱤᱡ ᱢᱟᱪᱷᱟ ᱚᱲᱟᱜ ᱦᱮᱱᱟᱜᱼᱟ, ᱨᱟᱹᱯᱩᱫ ᱨᱟᱹᱯᱩᱫ ᱴᱟᱭᱤᱯ, ᱚᱱᱮ ᱚᱱᱠᱟ ᱠᱚ ᱛᱟᱹᱢᱵᱩ ᱠᱟᱫᱟ᱾ ᱟᱫᱚ ᱱᱤᱭᱟᱹ ᱠᱚᱜᱮ ᱱᱚᱰᱮ ᱫᱚ ᱧᱮᱞ ᱩᱛᱟᱹᱨ ᱦᱩᱭᱱᱟ, ᱟᱨ ᱵᱮᱥᱤ ᱠᱤᱪᱷᱩ ᱠᱷᱟᱥ ᱫᱚ ᱧᱮᱞ ᱨᱮᱱᱟᱜ ᱫᱚ ᱵᱟᱹᱱᱩᱜᱼᱟ᱾ ᱱᱮᱛᱟᱨ ᱫᱤᱱ ᱢᱟ ᱩᱱᱟᱹᱜ ᱵᱩᱡᱷᱟᱹᱣ ᱱᱟᱦᱟᱜ ᱵᱟᱝ ᱵᱩᱡᱷᱟᱹᱜ ᱠᱟᱱᱟ, ᱟᱫᱚ ᱱᱤᱭᱟᱹ ᱠᱚᱜᱮᱧ ᱩᱫᱩᱜ ᱧᱚᱜ ᱟᱯᱮᱭᱟ᱾ ᱪᱚᱴ ᱨᱮᱫᱚ ᱱᱚᱝᱠᱟ ᱞᱮᱠᱟ ᱦᱮᱱᱟᱜᱼᱟ, ᱟᱨ ᱠᱤᱪᱷᱩ ᱱᱚᱛᱮ ᱫᱚ ᱮᱠᱮᱱ ᱜᱚᱴᱟ ᱜᱮ ᱫᱟᱜ ᱜᱮ ᱦᱮᱱᱟᱜᱼᱟ ᱱᱚᱛᱮ ᱫᱚ᱾ ᱟᱨ ᱴᱷᱤᱠ ᱜᱮᱭᱟ, ᱱᱚᱝᱠᱟ ᱞᱮᱠᱟ ᱱᱚᱣᱟᱴᱟᱜ ᱡᱟᱦᱟᱸ ᱥᱟᱵᱩᱡᱽ ᱫᱤᱯ ᱛᱟᱦᱮᱸ ᱠᱟᱱᱟ, ᱱᱚᱝᱠᱟ ᱞᱮᱠᱟ ᱛᱟᱦᱮᱸ ᱠᱟᱱᱟ᱾ ᱟᱨ ᱱᱤᱭᱟᱹ ᱠᱚᱜᱮᱧ ᱩᱫᱩᱜ ᱧᱚᱜ ᱟᱯᱮᱭᱟ ᱠᱤᱪᱷᱩ᱾ ᱟᱨ ᱱᱚᱣᱟ ᱪᱷᱟᱛᱟᱨ ᱞᱮᱠᱟ ᱢᱤᱫᱴᱮᱡ ᱰᱟᱹᱱᱴᱤ ᱞᱮᱠᱟ ᱯᱮ ᱧᱮᱞ ᱧᱟᱢ ᱮᱫᱟ, ᱱᱚᱣᱟ ᱫᱚ ᱮᱠᱪᱩᱭᱮᱞᱤ ᱞᱟᱦᱟᱨᱮ ᱯᱟᱨᱠ ᱛᱟᱦᱮᱸ ᱠᱟᱱᱟ ᱱᱤᱭᱟᱹ ᱫᱚ᱾ ᱟᱨ ᱱᱚᱛᱮ ᱯᱮ ᱧᱮᱞ ᱫᱟᱲᱮᱭᱟᱜ ᱯᱩᱨᱟᱹ ᱢᱚᱴᱚᱨ ᱵᱳᱴ ᱠᱚ ᱪᱟᱞᱟᱜ ᱠᱟᱱᱟ᱾ ᱟᱨ ᱱᱤᱝᱠᱟ ᱞᱮᱠᱟ ᱱᱤᱛᱚᱜ ᱡᱟᱦᱟᱸ ᱥᱚᱵᱩᱡᱽ ᱫᱤᱯ ᱛᱟᱦᱮᱸ ᱠᱟᱱᱟ, ᱚᱱᱟ ᱞᱮ ᱵᱟᱹᱜᱤ ᱦᱚᱴᱚᱣᱟᱜ ᱠᱟᱱᱟ᱾ ᱟᱨ ᱱᱚᱣᱟ ᱱᱟᱠᱷᱟ ᱨᱮ ᱥᱚᱵᱩᱡᱽ ᱫᱤᱯ ᱛᱟᱦᱮᱸᱭᱮᱱᱟ᱾ ᱟᱨ ᱱᱤᱭᱟᱹ ᱫᱚ ᱚᱱᱮᱧ ᱞᱟᱹᱭᱟᱫ ᱯᱮ, ᱯᱟᱨᱠ ᱛᱟᱦᱮᱸ ᱠᱟᱱᱟ ᱢᱤᱫᱴᱮᱡ, ᱚᱱᱟ ᱛᱟᱦᱮᱸ ᱠᱟᱱᱟ, ᱚᱱᱟ ᱫᱚ ᱩᱱᱩᱢ ᱪᱩᱠᱟᱹᱣ ᱠᱟᱱᱟ ᱱᱤᱛᱚᱜ ᱫᱚ᱾ ᱟᱨ ᱱᱚᱝᱠᱟ ᱞᱮᱠᱟ ᱥᱚᱵᱩᱡᱽ ᱫᱤᱯ ᱛᱟᱦᱮᱸ ᱠᱟᱱᱟ, ᱠᱤᱪᱷᱩ ᱱᱚᱝᱠᱟ ᱯᱮ ᱧᱮᱞ ᱫᱟᱲᱮᱭᱟᱜ ᱠᱟᱱᱟ᱾ ᱟᱨ ᱱᱚᱣᱟ ᱯᱟᱥᱴᱟ ᱯᱮ ᱧᱮᱞ ᱫᱟᱲᱮᱭᱟᱜ ᱠᱟᱱᱟ, ᱦᱟᱱᱛᱮ ᱨᱮᱫᱚ ᱱᱟᱦᱟᱜ ᱱᱚᱣᱟ ᱨᱮᱱᱟᱜ ᱢᱮᱱ ᱛᱚᱞ ᱛᱮᱫ ᱠᱟᱱᱟ, ᱡᱟᱦᱟᱸ ᱵᱨᱤᱡᱽ ᱠᱟᱱᱟ, ᱚᱱᱟ ᱱᱟᱠᱷᱟ ᱨᱮ ᱦᱮᱱᱟᱜᱼᱟ᱾ ᱟᱫᱚ ᱠᱤᱪᱷᱩ ᱱᱚᱝᱠᱟ ᱞᱮᱠᱟ ᱱᱤᱛᱚᱜ ᱱᱚᱰᱮ ᱠᱷᱚᱱ ᱨᱩᱣᱟᱹᱲ ᱩᱛᱟᱹᱨ ᱦᱩᱭᱩᱜ ᱠᱟᱱᱟ᱾ ᱟᱨ ᱱᱚᱛᱮ ᱯᱮ ᱧᱮᱞ ᱫᱟᱲᱮᱭᱟᱜ ᱠᱟᱱᱟ, ᱠᱤᱪᱷᱩ ᱡᱚᱢ ᱵᱟᱠᱷᱨᱟ ᱱᱚᱛᱮ ᱞᱮ ᱫᱩᱲᱩᱵ ᱪᱩᱠᱟᱹᱣ ᱠᱟᱱᱟ᱾ ᱟᱨ ᱱᱤᱝᱠᱟᱱᱟᱜ ᱪᱟᱣᱞᱮ ᱱᱟᱦᱟᱜ ᱡᱚᱢ ᱦᱩᱭᱩᱜ ᱠᱟᱱᱟ ᱱᱤᱭᱟᱹ ᱫᱚ᱾ ᱟᱨ ᱠᱤᱪᱷᱩ ᱱᱚᱣᱟ ᱨᱮ ᱵᱟᱫᱟᱢ ᱠᱚ, ᱠᱟᱡᱩ ᱦᱮᱱᱟᱜᱼᱟ, ᱯᱷᱤᱨ ᱟᱭᱢᱟ ᱵᱷᱮᱨᱟᱭᱴᱤ ᱮᱰ ᱦᱮᱱᱟᱜᱼᱟ᱾ ᱟᱨ ᱠᱤᱪᱷᱩ ᱱᱚᱝᱠᱟ ᱞᱮᱠᱟ ᱡᱚᱢ ᱩᱛᱟᱹᱨ ᱦᱩᱭᱩᱜ ᱠᱟᱱᱟ᱾ ᱟᱨ ᱱᱚᱛᱮ ᱫᱩᱲᱩᱵ ᱵᱟᱲᱟ ᱟᱠᱟᱱᱟᱞᱮ ᱡᱚᱢ ᱵᱟᱠᱷᱨᱟ ᱛᱮ᱾ ᱟᱨ ᱴᱷᱤᱠ ᱜᱮᱭᱟ ᱛᱚᱵᱮ, ᱚᱱᱛᱮ ᱡᱚᱢ ᱩᱛᱟᱹᱨ ᱞᱮᱜᱮ ᱵᱚᱱ᱾ ᱟᱨ ᱡᱤᱞ ᱫᱚ ᱱᱟᱦᱟᱜ ᱯᱳᱞᱴᱤ ᱡᱤᱞ ᱦᱮᱱᱟᱜᱼᱟ ᱟᱨ ᱦᱟᱹᱠᱩ ᱦᱮᱱᱟᱜᱼᱟ᱾ ᱟᱫᱚ ᱚᱱᱟ ᱠᱚ ᱱᱤᱛᱚᱜ ᱡᱚᱢ ᱩᱛᱟᱹᱨ ᱦᱩᱭᱩᱜᱼᱟ᱾ ᱟᱨ ᱨᱮᱸᱜᱮᱡ ᱦᱚᱸ ᱨᱮᱸᱜᱮᱡ ᱠᱟᱱ ᱜᱮᱭᱟ, ᱯᱩᱨᱟᱹ ᱞᱟᱹᱣᱠᱟᱹ ᱛᱮᱞᱮ ᱟᱹᱪᱩᱨ ᱮᱱᱟ ᱦᱟᱱᱠᱟᱛᱮ, ᱟᱹᱰᱤ ᱡᱤᱞᱤᱧ ᱛᱮ᱾ ᱟᱫᱚ ᱤᱱᱟᱹ ᱛᱟᱭᱚᱢ ᱛᱮ ᱡᱚᱢ ᱵᱟᱲᱟ ᱦᱩᱭ ᱞᱮᱱ ᱜᱮ᱾ ᱟᱨ ᱱᱚᱜᱼᱚ ᱱᱚᱝᱠᱟ ᱟᱭᱴᱮᱢ ᱫᱚ ᱱᱟᱦᱟᱜ ᱦᱮᱱᱟᱜᱼᱟ, ᱦᱟᱹᱠᱩ ᱦᱮᱱᱟᱜᱼᱟ, ᱯᱷᱤᱨ ᱯᱳᱞᱴᱤ ᱡᱤᱞ ᱦᱮᱱᱟᱜᱼᱟ᱾ ᱟᱫᱚ ᱱᱤᱭᱟᱹ ᱠᱚᱜᱮ ᱡᱚᱢ ᱩᱛᱟᱹᱨ ᱦᱩᱭᱩᱜᱼᱟ᱾ ᱤᱧ ᱫᱚ ᱱᱟᱦᱟᱜ ᱯᱳᱞᱴᱤ ᱡᱤᱞᱤᱧ ᱡᱚᱢ ᱛᱟᱵᱚᱱᱟ᱾ ᱟᱫᱚ ᱱᱤᱭᱟᱹ ᱠᱚᱜᱮ ᱠᱤᱪᱷᱩ ᱩᱫᱩᱜ ᱧᱚᱜ ᱟᱯᱮᱭᱟ᱾ ᱟᱨ ᱠᱤᱪᱷᱩ ᱫᱟᱠᱟ ᱫᱚ ᱱᱟᱦᱟᱜ ᱱᱚᱝᱠᱟ ᱞᱮᱠᱟ ᱦᱮᱱᱟᱜᱼᱟ᱾ ᱟᱨ ᱱᱚᱰᱮ ᱯᱮ ᱧᱮᱞ ᱫᱟᱲᱮᱭᱟᱜ ᱠᱟᱱᱟ, ᱱᱚᱣᱟ ᱯᱩᱨᱟᱹ ᱦᱮᱲᱮᱢ ᱧᱚᱜ ᱜᱮ ᱵᱩᱡᱷᱟᱹᱜ ᱠᱟᱱᱟ᱾ ᱟᱫᱚ ᱠᱤᱪᱷᱩ ᱫᱚ ᱱᱚᱣᱟ ᱞᱮᱠᱟ ᱡᱚᱢ ᱩᱛᱟᱹᱨ ᱦᱩᱭᱩᱜᱼᱟ᱾ ᱟᱨ ᱱᱚᱛᱮ ᱨᱮ ᱠᱤᱪᱷᱩ ᱯᱟᱯᱚᱲ ᱠᱚᱫᱚ ᱦᱮᱱᱟᱜᱼᱟ᱾ ᱱᱚᱛᱮ ᱨᱮ ᱱᱩᱠᱩ ᱥᱴᱩᱰᱮᱱᱴ ᱠᱟᱱ ᱜᱮᱭᱟ ᱠᱚ, ᱟᱨ ᱱᱩᱠᱩ ᱠᱚ ᱪᱟᱞᱟᱣᱮᱫ ᱠᱟᱱ ᱛᱟᱞᱮᱭᱟ᱾ ᱟᱨ ᱠᱤᱪᱷᱩ ᱱᱚᱝᱠᱟ ᱞᱮᱠᱟ ᱮᱨᱤᱭᱟ ᱨᱮ ᱱᱤᱛᱚᱜ ᱡᱚᱢ ᱩᱛᱟᱹᱨ ᱦᱩᱭᱩᱜ ᱠᱟᱱᱟ᱾ ᱟᱨ ᱴᱷᱤᱠ ᱜᱮᱭᱟ ᱛᱚᱵᱮ, ᱮᱭ ᱭᱳ ᱨᱮ, ᱮᱭ ᱭᱳ᱾ ᱡᱚᱢ ᱵᱟᱲᱟ ᱞᱟᱹᱜᱤᱫ᱾ एक बार में बहुत सारा करो। ᱟᱨ ᱟᱨ ᱯᱷᱟᱭᱱᱟᱞᱤ ᱛᱚᱵᱮ ᱱᱤᱛᱚᱜ ᱟᱞᱮ ᱦᱮᱡ ᱪᱩᱠᱟᱹᱣ ᱮᱱᱟ ᱱᱚᱣᱟ ᱡᱟᱦᱟᱸ ᱵᱨᱤᱡᱽ ᱠᱟᱱᱟ, ᱚᱱᱟ ᱛᱚᱞ ᱱᱟᱠᱷᱟ ᱨᱮ ᱱᱤᱛᱚᱜ ᱟᱞᱮ ᱦᱮᱱᱟᱜ ᱞᱮᱭᱟ᱾ ᱟᱨ ᱱᱤᱛᱚᱜ ᱡᱚᱢ ᱵᱟᱲᱟ ᱠᱟᱛᱮ ᱯᱷᱤᱨ ᱱᱚᱰᱮ ᱫᱩᱲᱩᱵ ᱵᱟᱲᱟ ᱦᱩᱭ ᱠᱟᱱᱟ᱾ ᱟᱨ ᱤᱥᱠᱮ ᱱᱚᱣᱟ ᱵᱨᱤᱡᱽ ᱠᱷᱚᱱ ᱞᱮ ᱧᱮᱞᱟ ᱱᱟᱦᱟᱜ ᱱᱚᱰᱮ ᱠᱷᱚᱱ ᱪᱮᱫ ᱞᱮᱠᱟ ᱱᱟᱡᱟᱨᱟ ᱠᱚ ᱛᱟᱦᱮᱱ ᱠᱟᱱᱟ, ᱚᱱᱟ ᱠᱚ ᱟᱯᱮ ᱵᱷᱤᱰᱤᱭᱳ ᱨᱮᱧ ᱩᱫᱩᱜ ᱯᱮᱭᱟ᱾ ᱟᱨ ᱱᱚᱰᱮ ᱦᱮᱡ ᱠᱟᱛᱮ ᱟᱹᱰᱤ ᱜᱮ ᱨᱟᱹᱥᱠᱟᱹ ᱵᱩᱡᱷᱟᱹᱣ ᱮᱱᱟ᱾ ᱟᱨ ᱤᱧᱟᱹᱜ ᱛᱟᱭᱚᱢ ᱱᱟᱠᱷᱟ ᱨᱮ ᱱᱮᱥᱱᱟᱞ ᱯᱷᱞᱮᱜ ᱠᱟᱱᱟ, ᱚᱱᱟ ᱠᱚ ᱞᱟᱜᱟᱣ ᱠᱟᱫᱟ, ᱛᱟᱭᱚᱢ ᱱᱟᱠᱷᱟ ᱨᱮ ᱚᱱᱟ ᱫᱚ ᱱᱤᱭᱩᱡᱽ ᱠᱚ ᱡᱩᱛ ᱠᱟᱫᱟ᱾ ᱟᱨ ᱚᱱᱟ ᱠᱚᱜᱮ ᱱᱤᱛᱚᱜ ᱧᱮᱞ ᱛᱮ ᱦᱩᱭᱩᱜ ᱠᱟᱱᱟ᱾ ᱟᱨ ᱱᱤᱭᱟᱹ ᱫᱚ ᱯᱤᱠᱱᱤᱠ ᱦᱮᱡ ᱠᱟᱛᱮ ᱟᱹᱰᱤ ᱠᱩᱥᱤ ᱵᱩᱡᱷᱟᱹᱣ ᱮᱱᱟ᱾ ᱟᱨ ᱥᱮᱱᱚᱜ ᱦᱩᱭᱩᱜᱼᱟ ᱱᱤᱛᱚᱜ ᱡᱟᱦᱟᱸ ᱱᱚᱣᱟ ᱛᱚᱞ ᱛᱮ ᱠᱟᱱᱟ, ᱛᱚᱞ ᱱᱟᱠᱷᱟ ᱨᱮᱜᱮ ᱦᱮᱱᱟᱜ ᱞᱮᱭᱟ᱾ ᱟᱨ ᱜᱮᱴ ᱫᱚ ᱱᱟᱦᱟᱜ ᱱᱚᱛᱮ ᱠᱷᱚᱱ ᱫᱚ ᱩᱱᱟᱹᱜ ᱫᱚ ᱵᱟᱝ ᱥᱩᱨᱩᱜ ᱠᱟᱱᱟ᱾ ᱟᱨ ᱱᱚᱣᱟ ᱱᱟᱠᱷᱟ ᱯᱮ ᱧᱮᱞ ᱫᱟᱲᱮᱭᱟᱜᱼᱟ ᱠᱟᱱᱟ, ᱠᱤᱪᱷᱩ ᱱᱚᱝᱠᱟ ᱞᱮᱠᱟ ᱱᱚᱛᱮ ᱫᱚ ᱫᱷᱤᱨᱤ ᱠᱚᱠᱚ ᱞᱟᱜᱟᱣ ᱠᱟᱫᱟ᱾ ᱟᱨ ᱱᱤᱛᱚᱜ ᱟᱞᱮ ᱞᱮ ᱥᱮᱱᱚᱜ ᱠᱟᱱᱟ, ᱡᱟᱦᱟᱸ ᱴᱷᱮᱱ ᱱᱚᱣᱟ ᱨᱮᱱᱟᱜ ᱛᱚᱞ ᱛᱮ ᱦᱮᱱᱟᱜᱼᱟ, ᱚᱸᱰᱮ ᱵᱚᱱ ᱥᱮᱱᱚᱜᱼᱟ᱾ ᱟᱨ ᱚᱸᱰᱮ ᱠᱷᱚᱱ ᱵᱚᱱ ᱧᱮᱞᱟ ᱱᱟᱦᱟᱜ ᱪᱮᱫ ᱞᱮᱠᱟ ᱵᱷᱤᱭᱩ ᱠᱚ ᱛᱟᱦᱮᱱ ᱠᱟᱱᱟ᱾ ᱟᱨ ᱠᱤᱪᱷᱩ ᱯᱷᱳᱴᱳ ᱣᱳᱴᱳ ᱠᱞᱤᱠ ᱵᱟᱲᱟ ᱦᱩᱭᱩᱜᱼᱟ ᱱᱚᱣᱟ ᱠᱚᱨᱮ᱾ ᱟᱨ ᱱᱚᱜᱼᱚ ᱱᱚᱝᱠᱟ ᱦᱮᱡ ᱠᱟᱛᱮ ᱢᱟ ᱨᱟᱹᱥᱠᱟᱹ ᱜᱮ ᱵᱩᱡᱷᱟᱹᱜ ᱠᱟᱱ, ᱟᱨ ᱟᱹᱰᱤ ᱢᱚᱥᱛᱤ ᱜᱮ ᱵᱩᱡᱷᱟᱹᱣ ᱮᱱᱟ ᱚᱸᱰᱮ ᱦᱮᱡ ᱠᱟᱛᱮ᱾ ᱟᱨ ᱴᱷᱤᱠ ᱜᱮᱭᱟ, ᱟᱨ ᱱᱤᱭᱟᱹ ᱠᱚ ᱠᱤᱪᱷᱩ ᱩᱫᱩᱜ ᱧᱚᱜ ᱟᱯᱮᱭᱟ᱾ ᱟᱨ ᱤᱧ ᱥᱟᱶᱛᱮ ᱦᱮᱱᱟᱜ ᱠᱚᱣᱟ, ᱟᱨᱦᱚᱸ ᱠᱤᱪᱷᱩᱧ ᱩᱫᱩᱜ ᱧᱚᱜ ᱟᱯᱮ ᱠᱟᱱᱟ᱾ ᱢᱟ ᱛᱚᱵᱮ ᱞᱟᱹᱭ ᱜᱚᱫ ᱠᱟᱜ ᱛᱟᱵᱚᱱ ᱯᱮ, ᱟᱨ ᱧᱩᱛᱩᱢ ᱠᱚ ᱞᱟᱹᱭ ᱜᱚᱫ ᱠᱟᱜ ᱯᱮ᱾ ᱧᱩᱛᱩᱢ? ᱤᱧ ᱢᱤᱱᱟ᱾ ᱟᱨ ᱟᱢᱟᱜ ᱪᱮᱫ? ᱯᱩᱡᱟ᱾ ᱟᱨ ᱟᱢ? ᱤᱧ ᱥᱤᱵᱟᱱᱤ᱾ ᱟᱨ ᱡᱟᱦᱟᱱᱟᱜ ᱯᱮ ᱢᱮᱱᱟ ᱵᱷᱤᱰᱤᱭᱳ ᱨᱮ? ᱪᱮᱫ ᱞᱮᱠᱟ ᱵᱩᱡᱷᱟᱹᱣ ᱮᱫᱟ ᱚᱸᱰᱮ ᱦᱮᱡ ᱠᱟᱛᱮ? ᱟᱹᱰᱤ ᱢᱚᱡᱽ ᱞᱮ ᱵᱩᱡᱷᱟᱹᱣ ᱮᱫᱟ, ᱟᱹᱰᱤ ᱢᱚᱥᱛᱤ ᱜᱮᱞᱮ ᱟᱹᱭᱠᱟᱹᱣ ᱮᱫᱟ, ᱟᱹᱰᱤ ᱨᱟᱹᱥᱠᱟᱹ ᱜᱮ᱾ ᱚ, ᱟᱨ ᱯᱤᱠᱱᱤᱠ ᱵᱚᱱ ᱦᱮᱡ ᱮᱱᱟ ᱛᱚ ᱥᱴᱮᱥᱚᱱ ᱠᱷᱚᱱ, ᱟᱫᱚ ᱱᱚᱣᱟ ᱨᱮ ᱟᱯᱮ ᱡᱟᱦᱟᱱᱟᱜ ᱯᱮ ᱢᱮᱱᱟ? ᱟᱨ ᱦᱮᱸ, ᱟᱪᱪᱷᱟ, ᱴᱷᱤᱠ ᱜᱮᱭᱟ ᱛᱚᱵᱮ, ᱟᱨ ᱨᱟᱹᱥᱠᱟᱹ ᱜᱮ ᱢᱟ ᱵᱩᱡᱷᱟᱹᱜ ᱠᱟᱱ᱾ ᱟᱨ ᱱᱚᱝᱠᱟ ᱞᱮᱠᱟ ᱱᱤᱛᱚᱜ ᱟᱞᱮ ᱞᱮ ᱦᱮᱡ ᱠᱟᱱ ᱛᱟᱦᱮᱸ ᱠᱟᱱᱟ, ᱟᱨ ᱱᱤᱛᱚᱜ ᱟᱞᱮ ᱞᱮ ᱢᱮᱱᱫᱟ ᱥᱮᱱᱚᱜ ᱟᱞᱮ ᱢᱮᱱᱮᱫ ᱠᱟᱱᱟ ᱦᱟᱱᱟ ᱱᱟᱠᱷᱟ, ᱟᱫᱚ ᱚᱱᱟ ᱱᱟᱠᱷᱟ ᱦᱚᱸᱵᱚᱱ ᱧᱮᱞᱟ ᱪᱮᱫ ᱞᱮᱠᱟ ᱛᱟᱦᱮᱱ ᱠᱟᱱᱟ᱾ ᱟᱨ ᱴᱷᱤᱠ ᱜᱮᱭᱟ ᱛᱚᱵᱮ, ᱵᱷᱤᱰᱤᱭᱳ ᱨᱮ ᱡᱚᱲᱟᱣ ᱛᱟᱦᱮᱱ ᱛᱟᱵᱚᱱ ᱯᱮ, ᱟᱨ ᱵᱚᱱ ᱥᱮᱱ ᱩᱛᱟᱹᱨ ᱞᱮᱱ ᱜᱮ ᱦᱟᱱᱟ ᱥᱟᱭᱤᱰ᱾ ᱟᱨ ᱱᱚᱣᱟ ᱱᱟᱠᱷᱟ ᱯᱮ ᱧᱮᱞ ᱫᱟᱲᱮᱭᱟᱜ ᱠᱟᱱᱟ, ᱠᱤᱪᱷᱩ ᱱᱚᱸᱰᱮ ᱠᱷᱚᱱ ᱱᱤᱛᱚᱜ ᱵᱨᱤᱡᱽ ᱫᱚ ᱥᱴᱟᱨᱴ ᱮᱱᱟ, ᱟᱨ ᱱᱚᱛᱮ ᱠᱷᱚᱱ ᱱᱤᱛᱚᱜ ᱜᱮᱴ ᱠᱚ ᱠᱤᱪᱷᱩᱧ ᱩᱫᱩᱜ ᱧᱚᱜ ᱟᱯᱮ ᱠᱟᱱᱟ᱾ ᱟᱨ ᱱᱚᱣᱟ ᱱᱟᱠᱷᱟ ᱯᱮ ᱧᱮᱞ ᱫᱟᱲᱮᱭᱟᱜ ᱠᱟᱱᱟ, ᱠᱤᱪᱷᱩ ᱜᱮᱴ ᱫᱚ ᱱᱚᱣᱟ ᱱᱟᱠᱷᱟ ᱨᱮ ᱦᱮᱱᱟᱜᱼᱟ, ᱟᱨ ᱯᱷᱤᱨ ᱚᱱᱟ ᱞᱟᱛᱟᱨ ᱱᱟᱠᱷᱟ ᱨᱮ ᱢᱤᱫᱴᱮᱡ ᱜᱮᱴ ᱦᱚᱸ ᱟᱲᱟᱜ ᱫᱚ ᱵᱟᱹᱱᱩᱜᱼᱟ᱾ ᱟᱨ ᱱᱟᱥᱮ ᱱᱟᱥᱮ ᱜᱮ ᱢᱟᱱᱮ ᱫᱟᱜ ᱠᱚᱫᱚ ᱩᱰᱩᱠᱚᱜ ᱠᱟᱱᱟ, ᱟᱨ ᱠᱤᱪᱷᱩ ᱜᱮᱴ ᱫᱚ ᱱᱚᱣᱟ ᱱᱟᱠᱷᱟ ᱨᱮ ᱦᱮᱱᱟᱜᱼᱟ᱾ ᱱᱚᱸᱰᱮ ᱠᱷᱚᱱ ᱜᱮ ᱢᱟᱱᱮ ᱯᱩᱨᱟᱹ ᱜᱮᱴ ᱦᱟᱱᱛᱮ ᱮᱦᱚᱵ ᱮᱱᱟ᱾ ᱟᱫᱚ ᱠᱤᱪᱷᱩ ᱱᱚᱝᱠᱟ ᱞᱮᱠᱟ ᱮᱨᱤᱭᱟ ᱦᱮᱱᱟᱜᱼᱟ, ᱟᱨ ᱱᱚᱣᱟ ᱱᱟᱠᱷᱟ ᱱᱚᱝᱠᱟ ᱞᱮᱠᱟ ᱦᱮᱱᱟᱜᱼᱟ ᱱᱚᱣᱟ ᱱᱟᱠᱷᱟ ᱫᱚ᱾ ᱟᱨ ᱧᱮᱞ ᱫᱟᱲᱮᱭᱟᱜ ᱠᱟᱱᱟ ᱯᱮ, ᱟᱨ ᱱᱤᱛᱚᱜ ᱜᱮᱴ ᱠᱚᱫᱚ ᱵᱟᱠᱚ ᱟᱲᱟᱜ ᱟᱠᱟᱫᱟ᱾ ᱟᱨ ᱯᱷᱤᱨ ᱱᱤᱭᱟᱹ ᱠᱚᱜᱮ ᱧᱮᱞ ᱩᱛᱟᱹᱨ ᱦᱩᱭᱱᱟ ᱚᱸᱰᱮ ᱦᱮᱡ ᱠᱟᱛᱮ᱾ ᱟᱨ ᱞᱟᱦᱟ ᱨᱮᱦᱚᱸ ᱢᱟᱲᱟᱝ ᱥᱮᱫ ᱱᱟᱦᱟᱜ ᱦᱮᱡ ᱦᱩᱭ ᱠᱟᱱ ᱛᱟᱦᱮᱸ ᱠᱟᱱᱟ ᱚᱸᱰᱮ ᱫᱚ, ᱟᱨ ᱱᱤᱭᱟᱹ ᱞᱮᱠᱟ ᱢᱟᱱᱮ ᱫᱚᱥᱟᱨ ᱫᱚᱢ ᱥᱮ ᱱᱟᱦᱟᱜ ᱛᱮᱥᱟᱨ ᱫᱚᱢ ᱦᱩᱭᱩᱜ ᱠᱟᱱᱟ, ᱤᱧ ᱦᱚᱸ ᱵᱟᱹᱧ ᱫᱤᱥᱟᱹᱭᱮᱫᱟ ᱩᱱᱟᱹᱜ ᱫᱚ᱾ ᱟᱫᱚ ᱱᱚᱜᱼᱚ ᱱᱚᱝᱠᱟ ᱧᱮᱞ ᱩᱛᱟᱹᱨ ᱦᱩᱭᱱᱟ ᱱᱤᱭᱟᱹ ᱠᱚᱜᱮ, ᱟᱨ ᱱᱚᱸᱰᱮ ᱦᱮᱡ ᱠᱟᱛᱮ ᱨᱟᱹᱥᱠᱟᱹ ᱜᱮ ᱢᱟ ᱵᱩᱡᱷᱟᱹᱣ ᱮᱱᱟ᱾ ᱟᱨ ᱟᱹᱰᱤ ᱜᱮ ᱤᱱᱴᱟᱨᱮᱥᱴᱤᱝ ᱛᱟᱦᱮᱸ ᱠᱟᱱᱟ ᱱᱚᱣᱟ ᱯᱤᱠᱱᱤᱠ ᱴᱩᱨ, ᱡᱟᱦᱟᱸ ᱴᱤᱭᱩᱥᱚᱱ ᱠᱷᱚᱱ ᱛᱟᱦᱮᱸ ᱠᱟᱱᱟ᱾ ᱟᱫᱚ ᱱᱚᱜᱼᱚ ᱱᱚᱝᱠᱟ ᱧᱮᱞ ᱩᱛᱟᱹᱨ ᱦᱩᱭᱱᱟ᱾ ᱟᱨ ᱱᱤᱭᱟᱹ ᱥᱚᱵᱥᱮ ᱢᱚᱥᱛ ᱵᱩᱡᱷᱟᱹᱣ ᱮᱱᱟ, ᱚᱱᱟ ᱡᱟᱦᱟᱸ ᱞᱟᱹᱣᱠᱟᱹ ᱛᱮ ᱨᱟᱭᱤᱰ ᱦᱩᱭᱱᱟ, ᱚᱱᱟᱨᱮ ᱥᱚᱵᱥᱮ ᱢᱚᱡᱟ ᱵᱩᱡᱷᱟᱹᱣ ᱮᱱᱟ᱾ ᱟᱨ ᱱᱤᱭᱟᱹ ᱠᱚᱜᱮ ᱱᱚᱰᱮ ᱧᱮᱞ ᱩᱛᱟᱹᱨ ᱦᱩᱭᱱᱟ᱾ ᱟᱨ ᱴᱷᱤᱠ ᱜᱮᱭᱟ ᱛᱚᱵᱮ, ᱟᱨ ᱠᱤᱪᱷᱩ ᱠᱷᱚᱱ ᱵᱟᱫᱽ ᱨᱮᱜᱮ ᱱᱟᱦᱟᱜ ᱚᱱᱛᱮ ᱠᱷᱚᱱ ᱫᱚ ᱨᱩᱣᱟᱹᱲ ᱩᱛᱟᱹᱨ ᱦᱩᱭᱩᱜᱼᱟ ᱚᱲᱟᱜ ᱛᱮ᱾ ᱟᱫᱚ ᱛᱮᱦᱮᱧᱟᱜ ᱵᱞᱚᱜ ᱫᱚ ᱠᱤᱪᱷᱩ ᱱᱚᱝᱠᱟ ᱞᱮᱠᱟ ᱜᱮ ᱛᱟᱦᱮᱸᱭᱮᱱᱟ᱾ ᱟᱨ ᱵᱞᱚᱜ ᱯᱮ ᱠᱩᱥᱤᱭᱟᱜᱼᱟ ᱮᱱᱠᱷᱟᱱ ᱞᱟᱭᱤᱠ, ᱠᱚᱢᱮᱱᱴ, ᱥᱮᱭᱟᱨ ᱛᱟᱵᱚᱱ ᱯᱮ, ᱟᱨ ᱪᱮᱱᱮᱞ ᱠᱚᱨᱮ ᱯᱮ ᱱᱟᱣᱟ ᱠᱷᱟᱱ ᱥᱟᱵᱥᱠᱨᱟᱭᱤᱵ ᱛᱟᱵᱚᱱ ᱯᱮ ᱡᱟᱹᱨᱩᱲ ᱛᱮᱜᱮ᱾ ᱟᱨᱦᱚᱸ ᱵᱚᱱ ᱧᱟᱯᱟᱢᱟ ᱱᱟᱦᱟᱜ ᱱᱮᱠᱥᱴ ᱵᱷᱤᱰᱤᱭᱳ ᱨᱮ᱾ ᱦᱮᱸ ᱢᱟ ᱛᱚᱵᱮ ᱡᱚᱛᱚ ᱠᱚᱜᱮ ᱡᱚᱦᱟᱨ᱾